ᱟᱞᱮ ᱫᱚ ᱨᱩᱝᱴᱟᱹ ᱠᱳᱢᱯᱟᱱᱤ ᱞᱮ ᱵᱤᱨᱳᱫᱷ ᱠᱟᱱᱟ, ᱚᱱᱟ ᱠᱷᱟᱹᱛᱤᱨ ᱚᱸᱰᱮ ᱫᱚᱞᱮ ᱦᱮᱡ ᱟᱠᱟᱱᱟ᱾ ᱟᱞᱮ ᱫᱚ ᱨᱩᱝᱴᱟᱹ ᱠᱳᱢᱯᱟᱱᱤ ᱫᱚ ᱵᱟᱞᱮ ᱟᱲᱟᱜ ᱟᱭᱟ ᱱᱚᱰᱮ᱾ ᱟᱞᱮ ᱢᱳᱦᱚᱱ ᱢᱟᱹᱡᱷᱤ ᱫᱚ ᱵᱟᱞᱮ ᱟᱲᱟᱜ ᱟᱭᱟ, ᱩᱱᱤ ᱫᱚ ᱥᱟᱱᱛᱟᱲ ᱠᱟᱱᱟᱭ ᱪᱮ ᱤᱭᱟᱹ ᱠᱟᱱᱟᱭ, ᱪᱷᱟᱹᱛᱤᱠ ᱠᱟᱱᱟᱭ, ᱵᱟᱠᱷᱟᱱ ᱟᱡ ᱫᱚ ᱵᱚᱫᱚᱞᱚᱜ ᱢᱟ ᱱᱚᱰᱮ ᱥᱟᱱᱛᱟᱲ ᱤᱭᱟᱹ ᱠᱷᱚᱱ ᱫᱚ᱾ ᱵᱟᱞᱮ ᱟᱲᱟᱜ ᱟᱭᱟ ᱢᱚᱴᱷᱮ ᱢᱚᱴ᱾ ᱟᱲᱟᱜ ᱠᱟᱜ ᱠᱷᱟᱱ ᱞᱮ ᱜᱚᱡ ᱩᱛᱟᱹᱨᱮᱭᱟᱞᱮ ᱢᱳᱦᱚᱱ ᱢᱟᱹᱡᱷᱤ ᱜᱮ᱾ ᱮᱢᱮᱞᱮ ᱮᱢᱯᱤ ᱦᱚᱸ ᱵᱟᱞᱮ ᱦᱤᱡᱩᱜᱼᱟ᱾ ᱵᱤᱨᱳᱫᱷᱮᱜᱼᱟ ᱱᱚᱣᱟ᱾ ᱟᱞᱮ ᱫᱚ ᱵᱟᱞᱮ ᱟᱲᱟᱜᱟ, ᱟᱲᱟᱜ ᱜᱮ ᱵᱟᱞᱮ ᱟᱲᱟᱜᱟ ᱛᱚ᱾ ᱟᱞᱮ ᱦᱟᱯᱲᱟᱢ ᱠᱚᱠᱚ ᱵᱮᱱᱟᱣ ᱟᱠᱟᱫᱼᱟ ᱵᱤᱨ ᱵᱩᱨᱩ ᱢᱟᱜ ᱯᱷᱟᱫᱟ ᱠᱟᱛᱮ᱾ ᱪᱮᱫ ᱪᱤᱠᱟᱹ ᱱᱚᱰᱮ ᱞᱮ ᱟᱲᱟᱜᱟ? ᱡᱟᱦᱟᱸᱭ ᱱᱚᱰᱮ ᱦᱤᱡᱩᱜᱼᱟ, ᱨᱩᱝᱴᱟᱹ ᱠᱳᱢᱯᱟᱱᱤ ᱪᱮ ᱟᱨ ᱟᱵᱚᱭᱤᱡ ᱥᱚᱨᱠᱟᱨᱮ ᱦᱤᱡᱩᱜᱼᱟ, ᱡᱟᱦᱟᱸᱭ ᱠᱳᱢᱯᱟᱱᱤ ᱜᱮ ᱦᱤᱡᱩᱜᱼᱟ, ᱵᱤᱨ ᱡᱤᱞ ᱞᱮᱠᱟ ᱛᱩᱧ ᱠᱟᱛᱮ ᱞᱮ ᱞᱟᱜᱟᱭᱮᱭᱟ ᱟᱨ ᱠᱷᱟᱰᱟ ᱠᱷᱟᱰᱟ ᱠᱟᱛᱮ ᱞᱮ ᱤᱭᱟᱹᱭᱟ, ᱢᱟᱜᱮᱭᱟ᱾ ᱮᱱᱦᱚᱸ ᱱᱚᱰᱮ ᱫᱚ ᱵᱟᱞᱮ ᱟᱲᱟᱜᱟ, ᱟᱲᱟᱜ ᱜᱮᱛᱚ ᱵᱟᱞᱮ ᱟᱲᱟᱜᱟ᱾ ᱪᱮᱫ ᱟᱞᱮ ᱫᱚ ᱫᱮᱭᱟ ᱨᱮ ᱚᱠᱥᱤᱡᱮᱱ ᱠᱷᱟᱹᱰᱩ ᱠᱟᱛᱮ ᱤᱭᱟᱹ ᱠᱟᱛᱮ ᱫᱚᱦᱚ ᱠᱟᱞᱮᱭᱟᱭ, ᱱᱚᱲᱤ ᱤᱭᱟᱹ ᱠᱟᱞᱮᱭᱟᱭ᱾ ᱱᱚᱰᱮ ᱵᱤᱨ ᱵᱩᱨᱩ ᱯᱷᱟᱫᱟ ᱠᱟᱛᱮ ᱟᱞᱮ ᱵᱟᱹᱫᱽ ᱵᱟᱹᱭᱦᱟᱹᱲ ᱞᱮ ᱵᱮᱱᱟᱣ ᱟᱠᱟᱫ ᱞᱮᱭᱟ ᱠᱚ ᱦᱟᱯᱲᱟᱢ ᱠᱚ, ᱟᱨ ᱱᱚᱰᱮ ᱟᱞᱮ ᱞᱮ ᱟᱲᱟᱜᱟ? ᱵᱟᱞᱮ ᱟᱲᱟᱜᱟ᱾ ᱛᱩᱧ ᱛᱟᱵ ᱩᱛᱟᱹᱨᱮᱭᱟᱞᱮ ᱤᱭᱟᱹ ᱞᱮᱠᱟ, ᱵᱤᱨ ᱡᱤᱞ ᱞᱮᱠᱟ᱾ ᱮᱱᱦᱚᱸ ᱱᱚᱰᱮ ᱫᱚ ᱟᱞᱮ ᱫᱚ ᱵᱟᱞᱮ ᱮᱞᱟᱣᱮᱜᱼᱟ, ᱮᱞᱟᱣ ᱜᱮ᱾ ᱟᱨ ᱢᱳᱦᱚᱱ ᱥᱚᱨᱠᱟᱨ ᱫᱚ ᱱᱚᱰᱮ ᱫᱚ ᱵᱟᱝ᱾ ᱟᱞᱮ ᱡᱟᱦᱟᱸ ᱛᱤᱱᱟᱹᱜ ᱞᱮ ᱵᱤᱨᱳᱫᱷ ᱨᱮᱦᱚᱸ ᱱᱟᱦᱟᱜ, ᱢᱟᱱᱮ, ᱟᱡ ᱵᱟᱭ ᱟᱸᱡᱚᱢᱮᱫ, ᱮᱱᱠᱷᱟᱱ ᱚᱱᱟ ᱦᱤᱥᱟᱹᱵ ᱛᱮ ᱛᱮᱦᱮᱧ ᱟᱨᱦᱚᱸ ᱡᱩᱢᱤᱫ ᱠᱟᱛᱮ, ᱯᱮᱭᱟ ᱟᱹᱛᱩ ᱡᱩᱢᱤᱫ ᱠᱟᱛᱮ ᱞᱮ ᱦᱮᱡ ᱟᱠᱟᱱᱟ᱾ ᱚᱱᱟ ᱠᱷᱟᱹᱛᱤᱨ ᱛᱮᱦᱮᱧ ᱱᱚᱣᱟ ᱠᱳᱢᱯᱟᱱᱤ ᱟᱞᱮ ᱟᱹᱛᱩ ᱫᱤᱥᱚᱢ ᱨᱮᱫᱚ ᱴᱳᱴᱟᱞ ᱜᱮ, ᱢᱟᱱᱮ, ᱟᱞᱮ ᱞᱮ ᱢᱟᱱᱟᱭᱮᱫᱼᱟ ᱡᱮ ᱟᱞᱮ ᱟᱹᱛᱩ ᱫᱤᱥᱚᱢ ᱨᱮᱫᱚ ᱵᱟᱞᱮ ᱵᱮᱱᱟᱣ ᱦᱚᱪᱚᱣᱟᱜᱼᱟ ᱠᱳᱢᱯᱟᱱᱤ᱾ ᱟᱞᱮᱭᱟᱜ ᱵᱤᱠᱟᱥ ᱫᱚ ᱛᱟᱞᱮ ᱵᱟᱭ ᱦᱩᱭᱩᱜᱼᱟ, ᱪᱮ ᱚᱱᱟ ᱠᱳᱢᱯᱟᱱᱤ ᱵᱮᱱᱟᱣ ᱞᱮᱱᱠᱷᱟᱱ ᱟᱞᱮᱭᱟᱜ ᱵᱤᱱᱟᱥ ᱦᱩᱭᱩᱜᱼᱟ᱾ ᱮᱱᱠᱷᱟᱱ ᱚᱱᱟ ᱦᱤᱥᱟᱹᱵ ᱛᱮ ᱟᱞᱮ ᱛᱮᱦᱮᱧ ᱞᱮ ᱵᱤᱨᱳᱫᱷᱮᱜᱼᱟ᱾ ᱱᱚᱣᱟ ᱟᱞᱮ ᱟᱹᱛᱩ ᱫᱤᱥᱚᱢ ᱨᱮᱫᱚ ᱠᱳᱢᱯᱟᱱᱤ ᱫᱚ ᱵᱟᱞᱮ ᱵᱮᱱᱟᱣ ᱦᱚᱪᱚᱭᱟ᱾ ᱪᱤᱠᱟᱹᱛᱮ ᱟᱞᱮᱭᱟᱜ ᱵᱟᱹᱫᱽ ᱢᱮᱱᱟᱜᱼᱟ, ᱵᱟᱲᱜᱮ ᱢᱮᱱᱟᱜᱼᱟ, ᱡᱟᱦᱟᱸ ᱞᱮᱠᱟ ᱚᱲᱟᱜ ᱛᱟᱞᱮ ᱢᱮᱱᱟᱜᱼᱟ, ᱨᱟᱥᱛᱟ ᱛᱟᱞᱮ ᱢᱮᱱᱟᱜᱼᱟ, ᱩᱱᱟᱹᱜ ᱜᱮ ᱮᱢ ᱫᱟᱲᱮᱭᱟᱜᱼᱟ ᱢᱮᱱᱛᱮ ᱤᱱᱟᱹᱜ ᱢᱟ ᱟᱡᱟᱜ ᱥᱚᱢᱵᱷᱚᱵ ᱵᱟᱹᱱᱩᱜ ᱟᱹᱱᱤᱡ᱾ ᱮᱱᱠᱷᱟᱱ ᱚᱱᱟ ᱦᱤᱥᱟᱹᱵ ᱛᱮ ᱟᱞᱮ ᱫᱚᱞᱮ ᱵᱤᱨᱳᱫᱷᱮᱜᱼᱟ ᱡᱮ ᱟᱞᱮᱭᱟᱜ ᱟᱹᱛᱩ ᱫᱤᱥᱚᱢ ᱨᱮᱫᱚ ᱴᱳᱴᱟᱞ ᱜᱮ ᱨᱩᱝᱴᱟᱹ ᱠᱳᱢᱯᱟᱱᱤ ᱦᱚᱸ ᱵᱟᱝᱟ, ᱡᱮ ᱟᱨ ᱮᱴᱟᱜ ᱠᱳᱢᱯᱟᱱᱤ ᱦᱚᱸ ᱵᱟᱝᱟ, ᱴᱳᱴᱟᱞ ᱜᱮ ᱟᱞᱮ ᱫᱚᱞᱮ ᱵᱤᱨᱳᱫᱷᱮᱜᱼᱟ᱾ ᱵᱟᱝ ᱜᱮ ᱦᱩᱭᱩᱜᱼᱟ, ᱢᱟᱱᱮ ᱵᱟᱝ ᱜᱮ᱾ ᱟᱞᱮᱭᱟᱜ ᱟᱹᱛᱩ ᱫᱤᱥᱚᱢ ᱨᱮᱫᱚ ᱟᱞᱮᱭᱟᱜ ᱨᱟᱡᱽ, ᱢᱟᱱᱮ ᱟᱞᱮᱭᱟᱜ ᱨᱟᱡᱽ, ᱚᱠᱚᱭ ᱦᱚᱸ ᱪᱟᱹᱞᱩ ᱵᱟᱠᱚ ᱦᱮᱡ ᱫᱟᱲᱮᱭᱟᱜᱼᱟ, ᱵᱟᱠᱚ ᱵᱚᱞᱚ ᱫᱟᱲᱮᱭᱟᱜᱼᱟ ᱟᱞᱮ ᱟᱹᱛᱩ ᱫᱤᱥᱚᱢ ᱨᱮ᱾ ᱵᱟᱹᱧ ᱵᱚᱞᱚ ᱞᱮᱱᱟ, ᱛᱟᱭᱚᱢ ᱛᱤᱧ ᱵᱚᱞᱚᱭᱮᱱᱟ᱾ ᱟᱨ 45 ᱢᱤᱱᱤᱴ ᱵᱷᱤᱛᱤᱨ ᱛᱮ 1 ᱜᱷᱚᱱᱴᱟ ᱞᱮᱠᱟ ᱤᱧ ᱜᱟᱞᱢᱟᱨᱟᱣ ᱠᱟᱱ ᱛᱟᱭᱟ᱾ ᱟᱨ ᱚᱠᱟ ᱚᱠᱟ ᱠᱚᱨᱮ ᱪᱮᱫ ᱠᱚᱞᱮ ᱪᱮᱠᱟ ᱟᱠᱟᱫᱼᱟ, ᱱᱚᱝᱠᱟᱱ ᱡᱟᱭᱜᱟ, ᱱᱚᱝᱠᱟᱱᱟᱜ ᱯᱨᱚᱵᱞᱮᱢ ᱠᱚ ᱡᱟᱦᱟᱸ ᱡᱟᱦᱟᱸ ᱠᱚᱨᱮ ᱠᱚᱞᱤᱝᱜᱚᱱᱚᱜᱚᱨ, ᱯᱚᱥᱠᱚ, ᱟᱨ ᱵᱟᱝᱢᱟ ᱱᱤᱭᱚᱢ ᱜᱤᱨᱤ ᱮᱢᱟᱱ ᱛᱮᱢᱟᱱ ᱠᱚ ᱡᱚᱛᱚᱣᱟᱜ ᱤᱧ ᱞᱟᱹᱭ ᱟᱫᱮᱭᱟ᱾ ᱟᱨ ᱚᱱᱟ ᱠᱚᱨᱮ ᱥᱚᱞᱵᱷ ᱟᱠᱟᱱᱟ᱾ ᱱᱚᱰᱮᱱᱟᱜ ᱦᱚᱸ ᱚᱱᱠᱟ ᱡᱮᱢᱚᱱ ᱥᱚᱞᱵᱷᱚᱜ ᱢᱟ᱾ ᱟᱨ ᱱᱚᱣᱟ ᱫᱚ ᱠᱟᱹᱨᱠᱷᱟᱱᱟ ᱠᱷᱟᱱ ᱫᱚ ᱟᱞᱮ ᱞᱮ ᱠᱟᱹᱨᱠᱷᱟᱱᱟᱭᱟ, ᱱᱤᱱᱟᱹᱜ ᱜᱤᱧ ᱢᱮᱛᱟ ᱫᱮᱭᱟ᱾ ᱟᱞᱮ ᱟᱹᱫᱤᱵᱟᱹᱥᱤ ᱞᱮ ᱠᱟᱹᱨᱠᱷᱟᱱᱟᱭᱟ᱾ ᱧᱮᱞ ᱪᱮᱫ ᱞᱟᱹᱜᱤᱫ ᱛᱮ ᱚᱱᱟ ᱦᱚᱧ ᱞᱟᱹᱭ ᱟᱫᱮᱭᱟ᱾ ᱱᱤᱛᱚᱜ ᱡᱩᱫᱤ ᱢᱟᱭᱤᱱᱥ ᱨᱮᱯᱮ ᱧᱮᱞᱟ, ᱡᱟᱦᱟᱸ ᱠᱚ ᱮᱢᱯᱞᱚᱭᱢᱮᱱᱴ ᱦᱩᱭᱩᱜ ᱞᱟᱹᱠᱛᱤ ᱠᱟᱱᱟ᱾ ᱡᱟᱦᱟᱸ ᱜᱮ ᱱᱟᱣᱟ ᱢᱟᱭᱤᱱᱥ ᱠᱚ ᱠᱷᱩᱞᱟᱹᱣ ᱟᱠᱟᱫ, ᱛᱤᱱᱟᱹᱜ ᱥᱮᱨᱢᱟ ᱨᱮᱱᱟᱜ ᱵᱟᱲᱟᱭᱟᱯᱮ? 50 ᱥᱟᱞ᱾ ᱢᱟᱲᱟᱝ ᱠᱚ ᱮᱢᱟ ᱠᱚ 30 ᱟᱨ ᱠᱚ ᱮᱠᱥᱴᱮᱱᱥᱚᱱᱟ 50᱾ ᱟᱵᱚ ᱠᱟᱹᱢᱤ ᱠᱚ ᱡᱚᱛᱚ ᱢᱮ ᱟᱨ ᱢᱮᱛᱟᱢᱟ ᱱᱚᱣᱟ ᱪᱟᱹᱠᱨᱤᱧ ᱮᱢᱟ ᱯᱮ ᱠᱟᱱᱟ᱾ ᱱᱚᱣᱟ ᱫᱚ ᱪᱮᱫ ᱢᱤᱫᱴᱟᱝ? ᱱᱚᱣᱟ ᱵᱨᱤᱴᱤᱥ ᱥᱚᱢᱚᱭ ᱨᱮ ᱡᱟᱦᱟᱸ ᱞᱮᱠᱟ ᱵᱮᱴᱤ ᱠᱷᱟᱴᱟᱣ ᱵᱚᱱᱟ, ᱚᱱᱠᱟ ᱞᱮᱠᱟ ᱦᱩᱭᱩᱜᱼᱟ ᱥᱮ? ᱵᱷᱚᱵᱤᱥᱥᱚᱛ ᱨᱮᱱ ᱦᱚᱲ ᱞᱟᱹᱜᱤᱫ ᱦᱚᱸ ᱵᱟᱭ ᱛᱟᱦᱮᱱᱟ᱾ ᱟᱨ ᱱᱤᱛᱚᱜ ᱡᱟᱦᱟᱸ ᱢᱟᱭᱤᱱᱥ ᱪᱟᱞᱟᱜ ᱠᱟᱱᱟ, ᱚᱠᱟᱨᱮ ᱛᱤᱱᱟᱹᱜ ᱦᱚᱲ ᱠᱚ ᱧᱟᱢ ᱟᱠᱟᱫ, ᱢᱟᱥᱮ ᱚᱠᱚᱭ ᱠᱚᱯᱮ ᱦᱮᱡ ᱟᱠᱟᱱᱟ, ᱢᱤᱫᱴᱤᱡ ᱩᱛᱟᱹᱨ ᱩᱛᱟᱹᱨ ᱟᱞᱮ ᱟᱹᱛᱩ ᱨᱤᱱᱤᱡ ᱯᱟᱨᱢᱟᱱᱮᱱᱴ ᱢᱤᱫᱴᱤᱡ ᱪᱟᱹᱠᱨᱤ ᱠᱟᱱᱟ ᱢᱮᱱᱛᱮ ᱵᱟᱯᱮ ᱢᱮᱱ ᱫᱟᱲᱮᱭᱟᱜᱼᱟ᱾ ᱤᱧ ᱵᱟᱲᱟᱭ ᱟᱠᱟᱫ, ᱤᱧᱟᱹᱜ ᱱᱚᱞᱮᱡᱽ ᱢᱟ ᱥᱟᱨᱵᱷᱮ ᱟᱠᱟᱫ, ᱱᱚᱣᱟ ᱪᱮᱛᱟᱱ ᱤᱧ ᱠᱟᱹᱢᱤ ᱠᱟᱱ ᱠᱷᱟᱱ ᱫᱚ ᱤᱧ ᱢᱮᱱ ᱫᱟᱲᱮᱭᱟᱜᱼᱟ ᱱᱤᱛᱚᱜ᱾ ᱵᱟᱝᱠᱷᱟᱱ ᱢᱮᱱ ᱢᱮ, ᱱᱟᱨᱟᱭᱚᱱ ᱢᱟᱹᱡᱷᱤ, ᱟᱢ ᱱᱩᱱᱟᱹᱜ ᱦᱚᱲ ᱪᱮᱛᱟᱱ ᱨᱮ ᱮᱲᱮᱢ ᱢᱮᱱ ᱠᱮᱜᱼᱟ, ᱟᱞᱮ ᱜᱚᱨᱢᱟᱨᱤ ᱥᱮᱱ ᱱᱚᱣᱟ ᱟᱹᱛᱩ ᱠᱷᱚᱱ ᱱᱩᱱᱟᱹᱜ ᱯᱟᱨᱢᱟᱱᱮᱱᱴ ᱪᱟᱹᱠᱨᱤ ᱠᱚ ᱮᱢᱟ ᱠᱟᱜᱼᱟ, ᱟᱢ ᱱᱚᱣᱟ ᱮᱲᱮᱢ ᱨᱚᱲ ᱟᱠᱟᱫ ᱠᱚᱣᱟ, ᱵᱷᱟᱲᱠᱟᱣᱮᱫ ᱠᱚᱣᱟᱢ ᱦᱚᱲ, ᱟᱢ ᱫᱚᱞᱮ ᱡᱤᱦᱚᱞ ᱢᱮᱭᱟ᱾ ᱢᱟᱥᱮ ᱠᱚ ᱢᱮᱱ ᱫᱟᱲᱮᱭᱟᱹᱧ ᱢᱟ, ᱡᱤᱦᱚᱞ ᱫᱟᱲᱮᱭᱟᱹᱧ ᱢᱟ᱾ ᱢᱟ ᱱᱚᱝᱠᱟ ᱡᱟᱦᱟᱸ ᱞᱮᱠᱟ ᱛᱮᱦᱮᱧ ᱱᱚᱰᱮ ᱵᱚᱱ ᱧᱮᱞ ᱠᱚᱣᱟ, ᱱᱚᱰᱮ ᱡᱟᱦᱟᱸ ᱟᱫᱚ ᱱᱚᱜᱼᱚ ᱱᱚᱝᱠᱟ ᱡᱩᱫᱤ ᱠᱚ ᱮᱲᱮ ᱞᱮᱭᱟ, ᱛᱟᱦᱚᱞᱮ ᱟᱞᱮ ᱦᱚᱲ ᱴᱷᱮᱱ ᱮᱲᱮ ᱦᱚᱪᱚ ᱫᱚ ᱵᱟᱞᱮ ᱧᱟᱢ ᱠᱟᱱᱟ ᱵᱚᱭᱦᱟ᱾ ᱱᱚᱰᱮ ᱟᱞᱮᱭᱟᱜ ᱡᱟᱦᱟᱸ ᱠᱟᱱᱟ, ᱟᱞᱮ ᱮᱨᱤᱭᱟ ᱨᱮᱱᱟᱜ ᱠᱟᱱᱟ᱾ ᱱᱚᱰᱮ ᱫᱚ ᱡᱚᱛᱚ ᱢᱮᱥᱟ ᱠᱟᱛᱮ, ᱟᱹᱫᱤᱵᱟᱹᱥᱤ ᱢᱮᱥᱟ ᱠᱟᱛᱮ, ᱚᱱᱟ ᱮᱨᱤᱭᱟ ᱨᱮ ᱡᱟᱦᱟᱸ ᱜᱮ ᱠᱚᱢᱤᱭᱩᱱᱤᱴᱤ ᱢᱮᱱᱟᱜ ᱠᱚᱣᱟ ᱢᱮᱥᱟ ᱠᱟᱛᱮ, ᱟᱞᱮ ᱜᱮ ᱱᱚᱰᱮ ᱫᱚ ᱠᱟᱹᱨᱠᱷᱟᱱᱟ ᱞᱮ ᱵᱮᱱᱟᱣᱟ᱾ ᱟᱨ ᱯᱩᱭᱥᱟᱹ ᱛᱟᱞᱮ ᱵᱟᱹᱱᱩᱜᱼᱟ ᱚᱱᱟ ᱢᱮᱱᱛᱮ ᱟᱞᱚᱯᱮ ᱢᱮᱱᱟ᱾ ᱯᱩᱭᱥᱟᱹ ᱠᱚᱫᱚ ᱥᱚᱨᱠᱟᱨ ᱴᱷᱮᱱ ᱚᱞᱨᱮᱰᱤ ᱞᱮ ᱵᱮᱱᱟᱣ ᱦᱚᱴᱚ ᱟᱠᱟᱫ ᱠᱚᱫᱚ ᱫᱚᱦᱚ ᱴᱷᱤᱠ ᱟᱠᱟᱫᱼᱟ᱾ ᱟᱨ ᱱᱚᱣᱟ ᱠᱚᱨᱮᱱᱟᱜ ᱦᱚᱸ ᱥᱚᱨᱠᱟᱨ ᱚᱞ ᱠᱟᱛᱮ ᱞᱮ ᱢᱮᱱ ᱟᱠᱟᱫᱮᱭᱟ, ᱵᱟᱝᱢᱟ 70-80 ᱦᱟᱡᱟᱨ ᱠᱨᱳᱲ ᱛᱟᱵᱚᱱ ᱢᱮᱱᱟᱜᱼᱟ ᱱᱚᱣᱟ ᱢᱟᱭᱤᱱᱥ ᱤᱭᱟᱹ ᱨᱮᱱᱟᱜ ᱯᱩᱭᱥᱟᱹ ᱟᱵᱚ ᱞᱟᱹᱜᱤᱫ ᱛᱮ᱾ ᱟᱨ ᱚᱸᱰᱮ ᱡᱩᱫᱤ ᱮᱴᱟᱜᱮ 6, 7, 12 ᱞᱟᱠᱷ ᱠᱨᱳᱲ ᱛᱮ, 12 ᱦᱟᱡᱟᱨ ᱠᱨᱳᱲ ᱛᱮ ᱦᱤᱡᱩᱜᱼᱟᱭ, ᱱᱚᱣᱟ ᱪᱮ ᱥᱟᱱᱛᱟᱲ ᱪᱮ ᱟᱹᱫᱤᱵᱟᱹᱥᱤᱢ ᱠᱩᱥᱤᱜᱼᱟ? ᱠᱩᱥᱤᱜ ᱟᱵᱚᱱ ᱱᱚᱣᱟ? ᱱᱚᱣᱟ ᱵᱚᱱ ᱠᱩᱥᱤᱜ ᱢᱟ᱾ ᱱᱚᱣᱟ ᱟᱵᱚᱣᱟᱜ ᱯᱩᱭᱥᱟᱹ ᱠᱟᱱᱟ, ᱟᱵᱚ ᱮᱨᱤᱭᱟ ᱨᱮᱱᱟᱜ ᱠᱟᱱᱟ, ᱜᱩᱨᱢᱟᱹᱥᱤᱱᱤ, ᱱᱚᱣᱟ ᱠᱚᱫᱚ ᱚᱠᱟ ᱨᱮᱱᱟᱜ ᱠᱟᱱᱟ? ᱱᱚᱣᱟ ᱠᱚᱫᱚ ᱟᱵᱚ ᱫᱚᱵᱚᱱ ᱥᱟᱦᱟᱣ ᱠᱟᱜᱼᱟ ᱱᱚᱝᱠᱟ ᱫᱤᱱ, ᱛᱟᱦᱚᱞᱮ ᱫᱚ ᱪᱮᱫ ᱵᱚᱱ ᱪᱮᱠᱟᱜᱼᱟ? ᱵᱟᱯᱮ ᱰᱤᱞ ᱟᱠᱟᱫᱼᱟ᱾ ᱠᱚᱞᱤᱝᱜᱚᱱᱚᱜᱚᱨ ᱨᱮ 15ᱴᱤ, ᱵᱟᱝᱟ, 13ᱴᱤ ᱥᱟᱱᱛᱟᱲ ᱟᱹᱫᱤᱵᱟᱹᱥᱤ ᱠᱚ ᱜᱚᱡ ᱠᱟᱱᱟ ᱴᱷᱮᱞᱟ ᱴᱷᱮᱞᱤ ᱛᱮᱜᱮ, ᱵᱩᱡᱷᱟᱹᱣ? ᱱᱚᱝᱠᱟ ᱫᱚ ᱵᱟᱝ ᱦᱩᱭᱩᱜ ᱞᱟᱹᱠᱛᱤ ᱠᱟᱱᱟ᱾ ᱟᱨ ᱢᱤᱫᱴᱤᱡ ᱫᱤᱠᱩᱭ ᱜᱚᱡ ᱮᱱᱟ, ᱚᱠᱚᱭ ᱠᱚ ᱞᱟᱹᱲᱦᱟᱹᱭ ᱞᱮᱱᱟ? ᱠᱷᱟᱹᱞᱤ ᱟᱞᱮ ᱚᱲᱟᱜ ᱦᱚᱲ ᱥᱩᱢᱩᱝ ᱞᱟᱹᱲᱦᱟᱹᱭᱮᱱ ᱛᱮ ᱚᱸᱰᱮ ᱡᱚᱛᱚᱣᱟᱜ ᱞᱮ ᱫᱟᱲᱮ, ᱡᱚᱛᱚᱣᱟᱜ ᱦᱩᱭᱮᱱ ᱛᱮ ᱱᱤᱛᱚᱜ ᱩᱱᱠᱩ 50-47 ᱦᱟᱡᱟᱨ ᱯᱟᱨ ᱮᱠᱚᱨ ᱠᱚ ᱮᱢᱟᱫ ᱠᱚ ᱛᱮ 5 ᱞᱟᱠᱷ ᱞᱮ ᱮᱢ ᱦᱚᱪᱚ ᱠᱮᱫ ᱠᱚᱣᱟ, ᱡᱚᱛᱚ ᱪᱟᱹᱠᱨᱤ ᱞᱮ ᱮᱢ ᱦᱚᱪᱚ ᱠᱮᱫ ᱠᱚᱣᱟ᱾ ᱟᱨ ᱡᱟᱦᱟᱸᱭ ᱥᱟᱱᱛᱟᱲ ᱞᱟᱲᱠᱟ ᱠᱚ ᱩᱴᱷᱟᱹᱣ ᱦᱚᱪᱚ ᱞᱮᱱᱟ ᱚᱱᱟ ᱥᱯᱚᱴ ᱨᱮ, ᱩᱱᱠᱩ ᱫᱚ ᱠᱳᱢᱯᱟᱱᱤ ᱪᱟᱹᱠᱨᱤ ᱫᱚ ᱵᱟᱝᱟ, ᱩᱱᱠᱩ ᱫᱚ ᱮᱠᱫᱚᱢ ᱥᱚᱨᱠᱟᱨᱤ ᱪᱟᱹᱠᱨᱤ ᱞᱮ ᱮᱢ ᱦᱚᱪᱚ ᱟᱠᱟᱫ ᱠᱚᱣᱟ, ᱱᱚᱝᱠᱟᱱᱟᱜ ᱞᱮ ᱠᱟᱹᱢᱤ ᱟᱠᱟᱫᱼᱟ᱾ ᱱᱚᱣᱟ ᱦᱚᱸᱧ ᱞᱟᱹᱭ ᱟᱫᱮᱭᱟ᱾ ᱟᱨ ᱥᱤᱫᱷᱟᱹ ᱡᱟᱦᱟᱸ ᱞᱮᱠᱟ ᱵᱚᱱ ᱟᱸᱡᱚᱢᱮᱫ ᱛᱟᱦᱮᱸᱫ, ᱱᱟᱨᱟᱭᱚᱱ ᱢᱟᱹᱡᱷᱤ ᱜᱚᱢᱠᱮ ᱛᱟᱹᱠᱤᱱᱟᱜ ᱠᱟᱛᱷᱟ, ᱡᱟᱦᱟᱸ ᱞᱮᱠᱟ ᱟᱵᱚ ᱵᱚᱱ ᱠᱟᱹᱨᱠᱷᱟᱱᱟ, ᱛᱤᱱᱟᱹᱜ ᱫᱤᱱ ᱱᱚᱝᱠᱟ ᱵᱚᱱ ᱛᱟᱦᱮᱱᱟ? ᱠᱟᱹᱨᱠᱷᱟᱱᱟ ᱨᱮᱱᱟᱜ ᱠᱟᱛᱷᱟ ᱢᱤᱫᱴᱟᱝ ᱢᱮᱜᱟ ᱨᱮᱞᱤ ᱡᱟᱦᱟᱸ ᱮᱦᱚᱵ ᱞᱮᱱᱟ, ᱩᱱ ᱡᱚᱦᱚᱜ ᱢᱤᱫᱴᱟᱝ ᱠᱳᱢᱯᱟᱱᱤ, ᱩᱱᱤ ᱠᱳᱢᱯᱟᱱᱤ ᱠᱟᱹᱴᱤᱡ ᱮ ᱫᱟᱵᱟᱣ ᱫᱚᱦᱚ ᱞᱮᱱᱟ, ᱡᱮᱦᱮᱛᱩ ᱟᱹᱫᱤᱵᱟᱹᱥᱤ ᱠᱚᱣᱟᱜ ᱡᱚᱝᱜᱚᱞ ᱡᱚᱢᱤ ᱠᱟᱱᱟ ᱚᱱᱟ, ᱡᱮᱦᱮᱛᱩ ᱯᱟᱨᱚᱢᱯᱚᱨᱤᱠ ᱡᱚᱝᱜᱚᱞ ᱡᱚᱢᱤ ᱠᱟᱱᱟ ᱛᱟᱠᱚ, ᱟᱹᱫᱤᱵᱟᱹᱥᱤᱭᱟᱜ ᱟᱭᱤᱱ ᱛᱟᱦᱮᱸ ᱟᱠᱟᱱ ᱨᱮᱦᱚᱸ ᱜᱮ, ᱡᱚᱝᱜᱚᱞ ᱚᱫᱷᱤᱠᱟᱨ ᱟᱭᱤᱱ, ᱵᱷᱩᱢᱤᱦᱤᱱ ᱢᱮᱱᱟᱜ ᱠᱚᱣᱟ, ᱠᱤᱱᱛᱩ ᱡᱚᱝᱜᱚᱞ ᱚᱫᱷᱤᱠᱟᱨ ᱟᱭᱤᱱ ᱱᱚᱣᱟ ᱮᱨᱤᱭᱟ ᱨᱮ ᱵᱟᱭ ᱠᱟᱨᱡᱚᱠᱟᱨᱤ ᱟᱠᱟᱱᱟ᱾ ᱠᱤᱱᱛᱩ ᱪᱚᱧᱪᱚᱠᱚᱛᱟ ᱠᱚᱨᱤ ᱯᱨᱚᱥᱟᱥᱚᱱ, ᱡᱟᱦᱟᱸ ᱠᱚ ᱢᱮᱛᱟᱜ ᱠᱟᱱᱟ ᱠᱚᱞᱮᱠᱴᱚᱨ, ᱛᱚᱦᱥᱤᱞᱫᱟᱨ ᱟᱨ ᱱᱩᱠᱩ IDTA, ᱱᱩᱠᱩ ᱡᱟᱦᱟᱸ ᱠᱚ ᱯᱨᱚᱥᱟᱥᱚᱱ ᱡᱟᱦᱟᱸ ᱠᱚ ᱚᱵᱚᱥᱛᱷᱟ ᱟᱠᱟᱫᱼᱟ, ᱱᱤᱛᱚᱜ ᱩᱱᱠᱩ ᱴᱷᱮᱱ ᱠᱷᱚᱱ ᱯᱩᱭᱥᱟᱹ ᱡᱚᱢ ᱠᱟᱛᱮ ᱦᱳᱭᱛᱳ ᱪᱚᱧᱪᱚᱠᱚᱛᱟ ᱠᱚᱨᱤ ᱠᱤ ᱚᱱᱟ ᱡᱚᱢᱤ ᱠᱚ ᱤᱫᱤ ᱞᱟᱹᱜᱤᱫ ᱠᱳᱢᱯᱟᱱᱤ ᱠᱚ ᱮᱢᱟᱭ ᱞᱟᱹᱜᱤᱫ ᱠᱚ ᱡᱳᱡᱚᱱᱟ ᱟᱠᱟᱫᱼᱟ᱾ ᱟᱨ ᱥᱚᱨᱠᱟᱨ ᱡᱟᱦᱟᱸ ᱞᱮᱠᱟ ᱠᱟᱛᱷᱟ ᱵᱚᱱ ᱟᱸᱡᱚᱢᱮᱫᱼᱟ, ᱥᱩᱨ ᱫᱤᱱ ᱨᱮ ᱡᱩᱫᱤ ᱤᱱᱰᱟᱥᱴᱨᱤᱭᱟᱞ ᱠᱚ ᱦᱤᱡᱩᱜᱼᱟ, ᱵᱟᱝᱠᱷᱟᱱ ᱛᱮᱦᱮᱧ ᱱᱚᱣᱟ ᱠᱚᱨᱮ ᱠᱳᱢᱯᱟᱱᱤ ᱠᱚ ᱦᱩᱭᱩᱜᱼᱟ, ᱥᱩᱨ ᱥᱩᱯᱩᱨ ᱨᱮ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱟᱪᱪᱷᱟ, ᱚᱱᱟ ᱟᱹᱛᱩ ᱥᱩᱨ ᱥᱩᱯᱩᱨ ᱡᱟᱦᱟᱸ ᱞᱮᱠᱟ ᱱᱩᱠᱩ ᱪᱟᱹᱠᱨᱤ ᱵᱟᱹᱠᱨᱤ ᱠᱚ ᱱᱚᱰᱮ ᱟᱠᱚᱣᱟᱜ ᱢᱤᱫᱴᱟᱝ ᱡᱤᱵᱚᱱ ᱡᱤᱵᱤᱠᱟ ᱠᱚ ᱪᱟᱞᱟᱣ ᱫᱟᱲᱮᱭᱟᱜᱼᱟ᱾ ᱱᱚᱣᱟ ᱞᱮᱠᱟ ᱵᱚᱱ ᱧᱮᱞ ᱟᱠᱟᱫ, ᱠᱳᱢᱯᱟᱱᱤ ᱟᱹᱰᱤ ᱜᱟᱱ ᱵᱚᱱ ᱧᱮᱞ ᱟᱠᱟᱫ ᱠᱚᱣᱟ, ᱴᱟᱴᱟ ᱠᱳᱢᱯᱟᱱᱤ ᱵᱚᱱ ᱧᱮᱞ ᱟᱠᱟᱫ ᱠᱚᱣᱟ, 2006 ᱢᱚᱥᱤᱦᱟ ᱯᱩᱨᱵᱚᱨᱩ ᱡᱟᱦᱟᱸᱭ ᱛᱮᱭᱟᱨ ᱮᱱᱟ ᱠᱚᱞᱤᱝᱜᱚ ᱱᱚᱜᱚᱨ ᱨᱮᱦᱚᱸ ᱡᱚ ᱠᱳᱢᱯᱟᱱᱤ ᱛᱮᱭᱟᱨ ᱟᱠᱟᱱᱟᱭ, ᱱᱤᱛ ᱦᱚᱸ ᱩᱱᱤᱭᱟᱜ ᱚᱛᱛᱟᱪᱟᱨ ᱵᱟᱭ ᱪᱟᱵᱟ ᱟᱠᱟᱱ ᱜᱮᱭᱟ᱾ ᱢᱤᱫ ᱫᱷᱟᱣ ᱡᱟᱭᱜᱟᱭ ᱮᱢᱟᱫ ᱠᱚᱣᱟ, ᱡᱟᱭᱜᱟᱭ ᱮᱢ ᱯᱚᱨᱮ ᱦᱚᱸ ᱟᱨᱦᱚᱸ ᱡᱟᱭᱜᱟᱭ ᱫᱚᱨᱠᱟᱨᱚᱜ ᱠᱟᱱᱟ᱾ ᱚᱱᱟ ᱪᱟᱨᱤ ᱯᱟᱠᱷᱮ ᱠᱳᱢᱯᱟᱱᱤ ᱢᱤᱫᱴᱟᱝ ᱵᱚᱱ ᱵᱩᱡᱷᱟᱹᱣ ᱞᱮᱠᱷᱟᱱ ᱫᱚ ᱟᱡᱟᱜ ᱫᱚ ᱟᱹᱰᱤᱜᱟᱱ ᱰᱮᱵᱷᱞᱚᱯᱢᱮᱱᱴ ᱞᱟᱹᱜᱤᱫ ᱫᱚᱨᱠᱟᱨ, ᱟᱡᱟᱜ ᱟᱹᱰᱤᱜᱟᱱ ᱡᱟᱭᱜᱟ ᱫᱚᱨᱠᱟᱨ᱾ ᱯᱨᱚᱛᱷᱚᱢ ᱦᱩᱰᱤᱧ ᱦᱩᱰᱤᱧ ᱛᱮ ᱵᱚᱞᱚᱱᱟᱭ, ᱛᱟᱨᱯᱚᱨᱮ ᱯᱩᱨᱟᱹ ᱮᱨᱤᱭᱟᱭ ᱫᱚᱠᱷᱚᱞᱟ᱾ ᱱᱚᱣᱟ ᱞᱮᱠᱟᱛᱮ ᱡᱩᱫᱤ ᱠᱳᱢᱯᱟᱱᱤ ᱱᱚᱰᱮ ᱦᱩᱭᱩᱜᱼᱟ, ᱮᱱᱠᱷᱟᱱ ᱱᱚᱣᱟ ᱪᱟᱨᱤ ᱯᱟᱠᱷᱮ ᱨᱮ ᱡᱟᱦᱟᱸ ᱦᱚᱲ ᱢᱮᱱᱟᱜ ᱠᱚᱣᱟ, ᱠᱤᱱᱛᱩ ᱡᱚᱝᱜᱚᱞ ᱥᱩᱨᱚᱠᱠᱷᱟ ᱡᱟᱦᱟᱸ ᱢᱮᱱᱟᱜ ᱛᱟᱵᱚᱱᱟ, ᱡᱚᱞᱚᱵᱟᱭᱩ ᱯᱚᱨᱤᱵᱮᱥ, ᱚᱱᱟ ᱦᱚᱸ ᱫᱷᱚᱝᱥᱚᱜᱼᱟ᱾ ᱮᱱᱠᱷᱟᱱ ᱛᱮᱦᱮᱧ ᱡᱩᱫᱤ ᱵᱚᱱ ᱢᱮᱱ ᱜᱚᱫᱟ, ᱡᱟᱦᱟᱸ ᱛᱤᱱᱟᱹᱜ ᱜᱮ ᱟᱭᱢᱟ ᱦᱚᱲ ᱵᱚᱱ ᱧᱮᱞ ᱟᱠᱟᱫ ᱠᱚᱣᱟ, ᱡᱟᱦᱟᱸ ᱛᱤᱱᱟᱹᱜ ᱠᱚᱲᱟ ᱠᱩᱲᱤ ᱜᱤᱫᱽᱨᱟᱹ ᱠᱚ ᱚᱞ ᱯᱟᱲᱦᱟᱣ ᱞᱮᱱᱠᱷᱟᱱ ᱠᱚ ᱪᱮᱱᱱᱟᱭ, ᱛᱟᱢᱤᱞᱱᱟᱰᱩ ᱪᱟᱞᱟᱜ ᱵᱚᱱ ᱧᱮᱞᱮᱫ ᱠᱚᱣᱟ, ᱪᱮ ᱛᱮᱦᱮᱧ ᱟᱭᱢᱟ ᱥᱴᱮᱴ ᱠᱚᱠᱚ ᱪᱟᱞᱟᱜᱚᱜ ᱠᱟᱱᱟ᱾ ᱮᱱᱠᱷᱟᱱ ᱡᱩᱫᱤ ᱱᱚᱰᱮ ᱠᱳᱢᱯᱟᱱᱤ ᱦᱩᱭᱩᱜᱼᱟ, ᱥᱚᱨᱠᱟᱨᱮ ᱢᱮᱱᱮᱫᱼᱟ ᱱᱟᱯᱟᱭ ᱥᱩᱵᱤᱫᱷᱟ ᱥᱩᱡᱳᱜᱽ ᱦᱚᱸ ᱦᱩᱭ ᱫᱟᱲᱮᱭᱟᱜᱼᱟ, ᱱᱚᱰᱮ ᱟᱹᱥᱩᱞᱚᱜ ᱞᱟᱹᱜᱤᱫ ᱥᱟᱱᱟᱢ ᱞᱮᱠᱟ ᱵᱮᱵᱚᱥᱛᱷᱟ ᱦᱩᱭ ᱫᱟᱲᱮᱭᱟᱜᱼᱟ᱾ ᱛᱮᱦᱮᱧ ᱩᱛᱱᱟᱹᱣ ᱦᱩᱭ ᱫᱟᱲᱮᱭᱟᱜᱼᱟ ᱥᱩᱨ ᱥᱩᱯᱩᱨ ᱨᱮᱱᱟᱜ ᱡᱟᱦᱟᱸ ᱞᱮᱠᱟ ᱵᱚᱱ ᱢᱮᱱ ᱠᱮᱫᱟ, ᱮᱴᱟᱜ ᱫᱤᱥᱚᱢ ᱨᱮ ᱡᱟᱦᱟᱸ ᱞᱮᱠᱟ ᱛᱮᱦᱮᱧ ᱪᱮᱱᱱᱟᱭ, ᱛᱟᱢᱤᱞᱱᱟᱰᱩ ᱠᱟᱛᱷᱟ ᱡᱩᱫᱤ ᱵᱚᱱ ᱞᱟᱹᱭᱟ, ᱚᱸᱰᱮ ᱢᱟᱱᱮ ᱤᱱᱰᱟᱥᱴᱨᱤ ᱦᱚᱵ ᱛᱮ ᱯᱮᱨᱮᱡ ᱟᱠᱟᱱᱟ᱾ ᱡᱩᱫᱤ ᱚᱱᱟ ᱵᱟᱹᱱᱩᱜ ᱠᱷᱟᱹᱛᱤᱨ ᱛᱮᱦᱮᱧ ᱟᱵᱚᱨᱮᱱ ᱜᱤᱫᱟᱹᱨ ᱯᱤᱫᱟᱹᱨ ᱠᱚ ᱵᱟᱦᱨᱮ ᱠᱚ ᱪᱟᱞᱟᱜ ᱠᱟᱱᱟ᱾ ᱴᱷᱤᱠ ᱜᱮᱭᱟ, ᱚᱱᱛᱮᱱᱟᱜ ᱠᱳᱢᱯᱟᱱᱤ ᱟᱨ ᱱᱚᱣᱟ ᱠᱳᱢᱯᱟᱱᱤ ᱟᱹᱰᱤ ᱰᱤᱯᱷᱟᱨᱮᱱᱥ ᱜᱮᱭᱟ᱾ ᱢᱤᱫᱴᱟᱝ ᱠᱳᱢᱯᱟᱱᱤ ᱦᱩᱭᱩᱜ ᱠᱟᱱᱟ ᱥᱚᱨᱠᱟᱨᱤ ᱠᱳᱢᱯᱟᱱᱤ ᱟᱨ ᱢᱤᱫᱴᱟᱝ ᱦᱩᱭᱩᱜ ᱠᱟᱱᱟ ᱜᱷᱚᱨᱳᱭ ᱠᱳᱢᱯᱟᱱᱤ᱾ ᱨᱟᱥᱴᱨᱟᱭᱚᱛᱛᱚ ᱠᱳᱢᱯᱟᱱᱤ ᱡᱩᱫᱤ ᱦᱩᱭᱩᱜᱼᱟ, ᱮᱱᱠᱷᱟᱱ ᱱᱚᱣᱟ ᱞᱳᱠᱟᱞ ᱦᱚᱲ ᱠᱚ ᱠᱟᱹᱢᱤ ᱠᱚ ᱧᱟᱢᱟ, ᱯᱚᱨᱤᱵᱮᱥ ᱴᱷᱤᱠ ᱛᱟᱦᱮᱱᱟ, ᱥᱚᱨᱠᱟᱨ ᱠᱷᱮᱛᱨᱮ ᱨᱮ ᱚᱱᱟ ᱠᱳᱢᱯᱟᱱᱤ ᱠᱚ ᱛᱟᱦᱮᱱᱟ᱾ ᱠᱤᱱᱛᱩ ᱱᱩᱠᱩ ᱡᱮ ᱠᱳᱢᱯᱟᱱᱤ ᱨᱟᱡᱽ ᱠᱚ ᱥᱨᱤᱥᱴᱤ ᱟᱠᱟᱫ, ᱱᱩᱠᱩ ᱦᱚᱯᱚᱱ ᱠᱳᱢᱯᱟᱱᱤ, ᱟᱹᱫᱤᱵᱟᱹᱥᱤ ᱪᱮᱛᱟᱱ ᱨᱮ ᱚᱛᱛᱟᱪᱟᱨ, ᱥᱨᱚᱢᱤᱠ ᱠᱚ ᱪᱮᱛᱟᱱ ᱨᱮ ᱚᱛᱛᱟᱪᱟᱨ ᱱᱤᱛ ᱦᱚᱸ ᱪᱟᱹᱞᱩ ᱟᱠᱟᱱ ᱜᱮᱭᱟ᱾ ᱵᱤᱵᱷᱤᱱᱱᱚ ᱠᱳᱢᱯᱟᱱᱤ ᱴᱷᱤᱠᱟᱹᱫᱟᱨ ᱥᱨᱚᱢᱤᱠ ᱠᱚ, ᱚᱱᱱᱟᱱᱱᱚ ᱥᱨᱚᱢᱤᱠ ᱠᱚ ᱫᱟᱫᱚᱱ ᱚᱵᱚᱥᱛᱷᱟ ᱵᱚᱦᱩᱛ ᱥᱟᱝᱜᱷᱟᱛᱤᱠ ᱠᱟᱱᱟ᱾ ᱛᱮᱦᱮᱧᱟᱜ ᱫᱟᱹᱵᱤ ᱨᱮ ᱪᱮᱫ ᱞᱮᱠᱟᱱᱟᱜ ᱠᱟᱛᱷᱟ ᱠᱚ ᱢᱮᱱᱟᱜ ᱟᱠᱟᱫ, ᱪᱮᱫ ᱞᱮᱠᱟᱱᱟᱜ ᱠᱟᱛᱷᱟ ᱠᱚ? ᱛᱮᱦᱮᱧᱟᱜ ᱫᱟᱹᱵᱤ ᱛᱟᱞᱮ ᱦᱚᱠ ᱢᱮᱱᱟᱜᱼᱟ ᱱᱚᱰᱮ ᱟᱹᱫᱤᱵᱟᱹᱥᱤ ᱮᱞᱟᱠᱟ ᱨᱮ ᱡᱚᱝᱜᱚᱞ ᱡᱚᱢᱤ ᱠᱟᱱᱟ᱾ ᱡᱚᱝᱜᱚᱞ ᱡᱚᱢᱤ ᱚᱧᱪᱚᱞ ᱨᱮ ᱟᱹᱫᱤᱵᱟᱹᱥᱤᱭᱟᱜ 2006 ᱢᱟᱥᱤᱭᱟ ᱟᱨ 2012 ᱡᱚᱝᱜᱚᱞ ᱚᱫᱷᱤᱠᱟᱨ ᱟᱭᱤᱱ ᱱᱚᱰᱮ ᱵᱟᱭ ᱠᱟᱹᱢᱤ ᱞᱮᱫᱟ᱾ ᱡᱚᱝᱜᱚᱞ ᱚᱫᱷᱤᱠᱟᱨ ᱟᱭᱤᱱ ᱠᱟᱹᱦᱤᱛᱮ ᱵᱟᱭ ᱠᱟᱹᱢᱤ ᱞᱮᱫᱟ? ᱵᱷᱩᱢᱤᱦᱤᱱ ᱢᱮᱱᱟᱜ ᱠᱚᱣᱟ ᱱᱚᱣᱟ ᱮᱨᱤᱭᱟ ᱨᱮ ᱟᱹᱫᱤᱵᱟᱹᱥᱤ ᱠᱚ, ᱩᱱᱠᱩ ᱪᱟᱞᱟᱜ ᱠᱟᱱᱟ ᱡᱚᱢᱤ ᱵᱟᱝ ᱠᱟᱛᱮ, ᱪᱟᱥ ᱵᱟᱝ ᱠᱟᱛᱮ ᱩᱱᱠᱩ ᱥᱩᱨᱟᱴ ᱜᱩᱡᱽᱨᱟᱴ ᱠᱚ ᱪᱟᱞᱟᱜ ᱠᱟᱱᱟ ᱫᱟᱫᱚᱱ ᱥᱨᱚᱢᱤᱠ ᱠᱚ ᱤᱫᱤ ᱠᱟᱛᱮ᱾ ᱚᱱᱟ ᱞᱟᱹᱜᱤᱫ ᱛᱮ ᱱᱚᱣᱟ ᱥᱮᱬᱟ ᱠᱳᱢᱯᱟᱱᱤ ᱵᱟᱝ ᱠᱟᱛᱮ ᱱᱚᱣᱟ ᱠᱩᱴᱤᱨᱚ ᱥᱤᱞᱯᱚ ᱡᱩᱫᱤ ᱠᱟᱹᱢᱤ ᱦᱩᱭᱩᱜᱼᱟ, ᱮᱱᱠᱷᱟᱱ ᱫᱚ ᱱᱚᱣᱟ ᱠᱚᱨᱮ ᱱᱤᱥᱪᱤᱛ ᱡᱚᱛᱚ ᱦᱚᱲ ᱠᱚ ᱵᱮᱱᱤᱯᱷᱤᱴ᱾ ᱟᱨ ᱥᱤᱫᱷᱟᱹ ᱵᱚᱱ ᱟᱸᱡᱚᱢᱮᱫ ᱛᱟᱦᱮᱸᱫ, ᱡᱟᱦᱟᱸ ᱞᱮᱠᱟ ᱱᱚᱰᱮ ᱢᱤᱫ ᱜᱚᱢᱠᱮ ᱥᱟᱞᱟᱜ ᱵᱚᱱ ᱨᱚᱯᱚᱲ ᱠᱟᱱ ᱛᱟᱦᱮᱸᱫ, ᱚᱱᱠᱟ ᱜᱮ ᱛᱮᱦᱮᱧ ᱡᱟᱦᱟᱸ ᱛᱤᱱᱟᱹᱜ ᱵᱚᱱ ᱧᱮᱞᱮᱫ ᱠᱚᱣᱟ, ᱡᱟᱦᱟᱸ ᱛᱤᱱᱟᱹᱜ ᱦᱚᱲ ᱱᱚᱰᱮ ᱠᱚ ᱥᱮᱴᱮᱨ ᱟᱠᱟᱱ ᱛᱟᱦᱮᱸᱫ, ᱢᱚᱴᱟᱢᱩᱴᱤ 10,000 ᱠᱷᱚᱱ ᱡᱟᱹᱥᱛᱤ ᱦᱚᱲ ᱢᱮᱱᱟᱜ ᱠᱚ ᱞᱮᱠᱟ ᱟᱹᱭᱠᱟᱹᱣ ᱜᱚᱫᱚᱜ ᱠᱟᱱᱟ, ᱯᱟᱹᱪᱷᱞᱟᱹ ᱫᱷᱟᱹᱨᱤᱡ ᱟᱹᱰᱤ ᱥᱟᱺᱜᱤᱧ ᱠᱚ ᱧᱮᱞᱚᱜᱚᱜ ᱠᱟᱱᱟ᱾ ᱟᱨ ᱡᱟᱦᱟᱸ ᱞᱮᱠᱟ ᱛᱮᱦᱮᱧᱟᱜ ᱥᱚᱢᱚᱭ ᱨᱮᱦᱚᱸ, ᱛᱮᱦᱮᱧ ᱟᱹᱫᱤᱵᱟᱹᱥᱤ ᱠᱚᱣᱟᱜ ᱥᱤᱠᱷᱤᱛ ᱡᱩᱜᱽ ᱨᱮᱦᱚᱸ ᱛᱮᱦᱮᱧ ᱵᱟᱹᱭ ᱵᱟᱹᱭᱛᱮ ᱚᱠᱟᱨᱮ ᱨᱟᱥᱛᱟ ᱮᱥᱮᱫ ᱪᱮ ᱚᱠᱟᱨᱮ ᱦᱚᱨ ᱡᱟᱢ, ᱱᱚᱝᱠᱟᱱᱟᱜ ᱪᱤᱛᱟᱹᱨ ᱞᱮᱛᱟᱲ ᱜᱮ ᱦᱤᱡᱩᱜᱚᱜᱼᱟ᱾ ᱡᱟᱦᱟᱸ ᱞᱮᱠᱟ ᱱᱚᱰᱮ ᱜᱚᱢᱠᱮ ᱠᱚ ᱢᱮᱱᱟᱜ ᱠᱚᱣᱟ, ᱵᱚᱱ ᱧᱮᱞ ᱫᱟᱲᱮᱭᱟᱠᱚ ᱠᱟᱱᱟ, ᱢᱤᱫ ᱵᱟᱨ ᱥᱤᱫᱷᱟᱹ ᱩᱱᱠᱤᱱᱟᱜ ᱢᱤᱫ ᱠᱟᱛᱷᱟ ᱵᱚᱱ ᱦᱟᱛᱟᱣ᱾ ᱟᱨ ᱱᱚᱣᱟ ᱡᱩᱫᱤ ᱵᱟᱵᱚ ᱫᱩᱞᱟᱹᱲ ᱞᱮᱱᱠᱷᱟᱱ ᱫᱚ ᱟᱵᱚ ᱱᱚᱝᱠᱟ ᱜᱮᱠᱚ ᱪᱷᱤᱛᱤ ᱵᱤᱛᱤ᱾ ᱜᱚᱢᱠᱮ, ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧ ᱫᱚ ᱢᱚᱫᱷᱩ ᱢᱩᱨᱢᱩ, ᱤᱪᱟᱹ ᱜᱷᱩᱴᱩ ᱱᱚᱣᱟ ᱫᱚ ᱨᱟᱭᱨᱚᱝᱯᱩᱨ ᱵᱞᱚᱠ ᱯᱟᱲᱟᱜ ᱠᱟᱱᱟ, ᱯᱩᱱᱟᱹᱯᱩᱱᱤ ᱯᱚᱧᱪᱟᱭᱮᱛ ᱤᱪᱟᱹ ᱜᱷᱩᱴᱩ ᱟᱹᱛᱩ, ᱡᱟᱦᱟᱸ ᱡᱟᱭᱜᱟ ᱨᱮᱜᱮ ᱨᱩᱱᱴᱟᱹ ᱠᱳᱢᱯᱟᱱᱤ ᱟᱨ ᱱᱚᱣᱟ 190.0 ᱢᱮᱜᱟᱣᱟᱴ ᱯᱟᱣᱟᱨ ᱯᱞᱟᱱᱴ ᱵᱟᱹᱭᱥᱟᱹᱣ ᱥᱟᱱᱟᱭᱮᱫ ᱠᱚᱣᱟ, ᱚᱱᱟ ᱟᱹᱛᱩ ᱨᱮ ᱢᱟᱹᱡᱷᱤ ᱦᱚᱯᱚᱱ ᱠᱟᱱᱟ ᱱᱟᱦᱟᱜ ᱞᱤᱧ᱾ ᱟᱨ ᱜᱚᱢᱠᱮ, ᱪᱮᱫᱟᱜ ᱱᱟᱦᱟᱜ ᱛᱮᱦᱮᱧ ᱯᱮ ᱦᱮᱡ ᱞᱮᱱᱟ ᱱᱩᱱᱟᱹᱝ ᱥᱟᱺᱜᱤᱧ, ᱚᱱᱟ ᱥᱤᱛᱩᱝ ᱨᱮ, ᱱᱩᱱᱟᱹᱝ ᱡᱟᱨᱟᱞ ᱡᱟᱨᱟᱞ ᱥᱤᱛᱩᱝ ᱨᱮ ᱪᱮᱫᱟᱜ ᱱᱚᱝᱠᱟ, ᱢᱟᱱᱮ, ᱛᱮᱦᱮᱧ ᱛᱤᱨᱞᱟᱹ ᱠᱚ ᱥᱟᱞᱟᱜ ᱛᱮ ᱛᱮᱦᱮᱧ ᱟᱭᱳ ᱠᱚ ᱵᱟᱵᱟ ᱠᱚ ᱥᱟᱱᱟᱢ ᱦᱚᱲ ᱪᱮᱫᱟᱜ ᱯᱮ ᱦᱮᱡ ᱟᱠᱟᱱᱟ? ᱱᱚᱣᱟ ᱠᱷᱟᱹᱛᱤᱨ ᱞᱮ ᱦᱮᱡ ᱟᱠᱟᱱ ᱛᱮ ᱟᱞᱮᱭᱟᱜ ᱚᱛ ᱦᱟᱥᱟ ᱨᱮ ᱟᱞᱮ ᱠᱚ ᱵᱟᱞᱮ ᱠᱩᱥᱤᱜ ᱠᱟᱱᱟ, ᱱᱚᱣᱟ ᱨᱮ ᱠᱟᱹᱨᱠᱷᱟᱱᱟ ᱞᱮ ᱵᱮᱱᱟᱣᱟ ᱢᱮᱱᱛᱮ᱾ ᱠᱤᱱᱛᱩ ᱱᱩᱭ ᱥᱚᱨᱠᱟᱨ, ᱵᱤᱡᱮᱯᱤ ᱥᱚᱨᱠᱟᱨ, ᱡᱚᱵᱚᱨᱡᱚᱥᱛᱤ ᱵᱮᱱᱟᱣ ᱥᱟᱱᱟᱭᱮᱫ ᱠᱟᱱᱟ᱾ ᱚᱱᱟᱛᱮ ᱫᱟᱲᱮ ᱞᱮ ᱫᱮᱠᱷᱟᱣᱮ ᱠᱟᱱᱟ᱾ ᱟᱞᱮ ᱡᱟᱦᱟᱸ ᱟᱹᱫᱤᱵᱟᱹᱥᱤ ᱠᱟᱱᱟᱞᱮ, ᱟᱞᱮᱭᱟᱜ ᱵᱷᱤᱴᱟᱹ ᱢᱟᱹᱴᱤ ᱠᱷᱚᱱᱟᱜ ᱥᱟᱦᱟ ᱵᱟᱞᱮ ᱥᱟᱞᱟᱜ, ᱟᱞᱮ ᱪᱟᱹᱥᱤ ᱵᱟᱞᱮ ᱟᱹᱥᱩᱞᱚᱜ ᱦᱚᱲ ᱠᱟᱱᱟᱞᱮ᱾ ᱟᱨ ᱱᱚᱣᱟ ᱦᱟᱹᱠᱩ ᱡᱟᱦᱟᱸ ᱞᱮᱠᱟ ᱫᱟᱜ ᱵᱟᱝᱠᱷᱟᱱ ᱵᱟᱭ ᱵᱟᱧᱪᱟᱣ ᱫᱟᱲᱮᱭᱟᱜᱼᱟ, ᱪᱟᱹᱥᱤ ᱦᱚᱯᱚᱱ ᱟᱹᱫᱤᱵᱟᱹᱥᱤ ᱦᱚᱸ ᱟᱠᱚ ᱚᱛ ᱦᱟᱥᱟ ᱵᱟᱝᱠᱷᱟᱱ ᱵᱟᱠᱚ ᱵᱟᱧᱪᱟᱣ ᱫᱟᱲᱮᱭᱟᱜᱼᱟ᱾ ᱚᱱᱟᱛᱮ ᱟᱞᱮ ᱞᱮ ᱢᱮᱱᱟ, ᱟᱵᱚᱣᱟᱜ ᱡᱟᱭᱜᱟ ᱠᱷᱚᱱ ᱫᱚ ᱟᱵᱚ ᱫᱚ ᱵᱟᱵᱚᱱ ᱥᱟᱦᱟᱜᱼᱟ᱾ ᱟᱵᱚ ᱡᱟᱦᱟᱸ ᱵᱚᱱ ᱢᱮᱱᱟ, ᱚᱱᱟ ᱟᱡ ᱫᱚ ᱠᱚᱨᱟᱣ ᱢᱟ᱾ ᱟᱡᱟᱜ ᱢᱮᱱ ᱛᱮᱫᱚ ᱟᱡ ᱡᱟᱦᱟᱸᱭ ᱢᱮᱱᱮᱜᱼᱟ, ᱚᱱᱟ ᱨᱮᱫᱚ ᱟᱵᱚ ᱫᱚ ᱵᱟᱵᱚᱱ ᱛᱟᱦᱮᱱᱟ᱾ ᱟᱵᱚᱣᱟᱜ ᱵᱤᱠᱟᱥ ᱡᱩᱫᱤ ᱠᱷᱚᱡᱚᱜ ᱠᱟᱱᱟᱭ, ᱟᱞᱮ ᱠᱩᱞᱤ ᱞᱮᱢᱟᱭ, ᱟᱵᱚᱭ ᱠᱩᱞᱤ ᱵᱚᱱ ᱢᱟ, ᱟᱹᱫᱤᱵᱟᱹᱥᱤ ᱠᱩᱞᱤ ᱢᱟ, ᱪᱮᱫ ᱠᱷᱟᱱ ᱟᱯᱮᱭᱟᱜ ᱵᱤᱠᱟᱥ ᱦᱩᱭᱩᱜᱼᱟ? ᱟᱨ ᱡᱟᱦᱟᱸ ᱞᱮᱠᱟ ᱢᱟᱲᱟᱝ ᱛᱮᱦᱚᱸ ᱱᱚᱝᱠᱟᱱᱟᱜ ᱧᱮᱞ ᱞᱮᱱᱟ, ᱢᱮᱱᱫᱚ ᱢᱤᱫ ᱥᱮᱨᱢᱟ ᱞᱟᱦᱟᱨᱮ ᱱᱚᱣᱟ ᱨᱩᱱᱴᱟᱹ ᱠᱳᱢᱯᱟᱱᱤ ᱨᱮᱱᱟᱜ ᱵᱤᱨᱳᱫᱷ ᱢᱟ ᱧᱮᱞ ᱞᱮᱱᱟ, ᱮᱱᱠᱷᱟᱱ ᱢᱟᱲᱟᱝ ᱟᱜ ᱨᱟᱸᱜᱟᱣ ᱨᱮᱞᱤ ᱟᱨ ᱱᱤᱛᱚᱜᱟᱜ ᱨᱟᱸᱜᱟᱣ ᱨᱮᱞᱤ ᱪᱮᱫ ᱯᱷᱚᱨᱚᱠ? ᱪᱮᱫᱟᱜ ᱟᱨᱦᱚᱸ ᱞᱮᱛᱟᱲ ᱱᱚᱣᱟ ᱠᱚᱨᱟᱣ ᱦᱩᱭ ᱟᱯᱮ ᱠᱟᱱᱟ? ᱱᱤᱛᱚᱜ ᱢᱟᱲᱟᱝ ᱛᱟᱦᱮᱸ ᱠᱟᱱᱟ ᱳᱰᱤᱥᱟ ᱨᱮ ᱵᱤᱡᱮᱰᱤ ᱥᱚᱨᱠᱟᱨ, ᱩᱱᱤ ᱡᱟᱦᱟᱸ ᱱᱚᱝᱠᱟ ᱨᱟᱞᱤ ᱯᱷᱟᱞᱤ ᱚᱞ ᱛᱚᱞ ᱠᱟᱛᱮ ᱪᱩᱯᱪᱟᱯ ᱮ ᱛᱟᱦᱮᱸ ᱠᱟᱱᱟ, ᱥᱚᱨᱠᱟᱨ ᱮ ᱵᱚᱫᱚᱞ ᱮᱱᱛᱮ ᱱᱩᱭ ᱦᱚᱸ ᱡᱚᱛᱚ ᱵᱟᱰᱟᱭ ᱠᱟᱛᱮ ᱨᱮᱦᱚᱸ ᱱᱩᱭ ᱟᱨᱚ ᱪᱟᱹᱞᱩᱭ ᱪᱟᱹᱞᱩ ᱟᱠᱟᱫ ᱠᱚᱣᱟ, ᱯᱟᱪᱷᱮ ᱟᱹᱫᱤᱵᱟᱹᱥᱤ ᱦᱟᱺᱰᱤ ᱯᱟᱹᱣᱨᱟᱹ ᱛᱮᱧ ᱟᱹᱠᱷᱨᱤᱧ ᱠᱚᱣᱟ᱾ ᱠᱤᱱᱛᱩ ᱱᱤᱛᱚᱜ ᱫᱚ ᱱᱚᱝᱠᱟᱱ ᱥᱚᱢᱚᱭ ᱠᱟᱱᱟ, ᱦᱟᱺᱰᱤ ᱯᱟᱹᱣᱨᱟᱹ ᱛᱮ ᱟᱹᱠᱷᱨᱤᱧᱚᱜ ᱦᱚᱲ ᱫᱚᱞᱮ ᱵᱟᱝ ᱠᱟᱱᱟ᱾ ᱱᱤᱡᱮᱨᱟᱜ ᱟᱹᱛᱩ ᱫᱤᱥᱚᱢ ᱚᱛ ᱦᱟᱥᱟ ᱵᱟᱧᱪᱟᱣ ᱞᱟᱹᱜᱤᱫ ᱟᱞᱮ ᱫᱚ ᱠᱩᱨᱩᱢᱩᱴᱩ ᱞᱮ ᱛᱟᱦᱮᱱᱟ ᱟᱨ ᱡᱤᱵᱚᱱ ᱪᱟᱞᱟᱜ ᱨᱮᱦᱚᱸ ᱟᱨ ᱡᱟᱭᱜᱟ ᱠᱚᱫᱚ ᱵᱟᱞᱮ ᱟᱲᱟᱜᱟ᱾ ᱚᱱᱟ ᱯᱨᱚᱛᱤᱥᱨᱩᱛᱤ ᱢᱟ ᱟᱹᱰᱤ ᱞᱮᱠᱟᱱᱟᱜ ᱠᱟᱛᱷᱟ ᱠᱚ ᱮᱢ ᱫᱟ, ᱪᱟᱹᱠᱨᱤ ᱞᱮ ᱮᱢᱟ ᱯᱮᱭᱟ, ᱢᱮᱰᱤᱠᱮᱞ ᱥᱩᱵᱤᱫᱷᱟ ᱞᱮ ᱮᱢᱟ ᱯᱮᱭᱟ, ᱠᱚᱞᱮᱡᱽ ᱥᱩᱵᱤᱫᱷᱟ ᱞᱮ ᱮᱢᱟ ᱯᱮᱭᱟ, ᱠᱤᱱᱛᱩ ᱚᱱᱟ ᱫᱚ ᱡᱚᱛᱚ ᱮᱲᱮ ᱠᱟᱛᱷᱟ ᱠᱟᱱᱟ᱾ ᱮᱴᱟᱜ ᱤᱭᱩᱴᱩᱵᱽ ᱠᱚᱨᱮ ᱦᱚᱸ ᱵᱚᱱ ᱧᱮᱞᱟ, ᱮᱴᱟᱜ ᱠᱚᱨᱮ ᱡᱟᱦᱟᱸ ᱠᱚᱞᱠᱟᱨᱠᱷᱟᱱᱟ ᱵᱟᱹᱭᱥᱟᱹᱣ ᱟᱠᱟᱫ ᱟᱭ, ᱢᱮᱛᱟᱫ ᱠᱚᱣᱟ ᱴᱟᱠᱟᱧ ᱮᱢᱟ ᱯᱮᱭᱟ, ᱯᱩᱭᱥᱟᱹᱧ ᱮᱢᱟ ᱯᱮᱭᱟ, ᱪᱟᱹᱠᱨᱤᱧ ᱮᱢᱟ ᱯᱮᱭᱟ, ᱠᱤᱱᱛᱩ ᱱᱤᱛᱚᱜ ᱦᱟᱹᱵᱤᱡ ᱛᱮ ᱚᱠᱚᱭ ᱦᱚᱸ ᱚᱱᱟ ᱡᱤᱱᱤᱥ ᱫᱚ ᱵᱟᱭ ᱮᱢ ᱟᱠᱟᱫ ᱠᱚᱣᱟ᱾ ᱠᱷᱟᱹᱞᱤ ᱮᱲᱮ ᱠᱟᱛᱮ, ᱵᱷᱩᱛᱟᱹᱣ ᱠᱟᱛᱮ ᱩᱱᱠᱩᱣᱟᱜ ᱡᱟᱭᱜᱟᱭ ᱮᱲᱮ ᱠᱟᱛᱮ ᱤᱫᱤ ᱟᱠᱟᱫ ᱠᱟᱹᱨᱠᱷᱟᱱᱟ᱾ ᱟᱨ ᱩᱱᱠᱩᱣᱟᱜ ᱱᱤᱛᱚᱜ ᱡᱟᱦᱟᱸ ᱟᱹᱫᱤᱵᱟᱹᱥᱤ ᱠᱚᱠᱚ ᱛᱟᱦᱮᱸ ᱠᱟᱱᱟ, ᱩᱱᱠᱩᱣᱟᱜ ᱢᱮᱫ ᱠᱷᱚᱱ ᱢᱮᱫ ᱫᱟᱜ ᱱᱤᱛᱚᱜ ᱦᱚᱸ ᱡᱚᱨᱚᱜ ᱠᱟᱱ, ᱫᱟᱨᱮ ᱵᱩᱴᱟᱹ ᱨᱮᱜᱮ ᱠᱚ ᱛᱟᱦᱮᱱ ᱠᱟᱱᱟ᱾ ᱚᱱᱟᱛᱮ ᱟᱞᱮ ᱫᱚᱞᱮ ᱢᱮᱱᱟ, ᱡᱩᱫᱤ ᱵᱤᱠᱟᱥ ᱥᱟᱱᱟᱭᱮ ᱠᱟᱱᱟ ᱥᱚᱨᱠᱟᱨ, ᱮᱱᱠᱷᱟᱱ ᱥᱟᱥᱛᱷᱚ ᱨᱮ ᱵᱤᱠᱟᱥ ᱢᱟᱭ, ᱥᱤᱠᱠᱷᱟ ᱨᱮ ᱵᱤᱠᱟᱥ ᱢᱟᱭ, ᱠᱨᱤᱥᱤ ᱨᱮ ᱵᱤᱠᱟᱥ ᱢᱟᱭ᱾ ᱱᱤᱛᱚᱜ ᱧᱮᱞᱚᱜᱚᱜ ᱠᱟᱱᱟ, ᱮᱠ ᱠᱞᱟᱥ ᱠᱚ ᱜᱨᱮᱡᱩᱭᱮᱴ ᱠᱚᱲᱟ ᱡᱟᱦᱟᱸ ᱢᱮᱱᱟᱜ ᱠᱚᱣᱟ, ᱵᱮᱥ ᱩᱲᱤᱭᱟ ᱵᱟᱠᱚ ᱯᱟᱲᱦᱟᱣ ᱫᱟᱲᱮᱭᱟᱜ ᱠᱟᱱᱟ᱾ ᱮᱱᱠᱷᱟᱱ ᱫᱚ ᱵᱤᱠᱟᱥ ᱫᱚ ᱚᱠᱟᱨᱮ ᱦᱩᱭᱩᱜ ᱠᱟᱱᱟ? ᱵᱤᱠᱟᱥ ᱢᱟ ᱚᱱᱟ ᱠᱚᱦᱚᱸ ᱵᱟᱭ ᱦᱩᱭᱩᱜ ᱠᱟᱱᱟ᱾ ᱠᱟᱹᱨᱠᱷᱟᱱᱟ ᱵᱮᱱᱟᱣ ᱞᱮᱱᱠᱷᱟᱱ ᱫᱚ ᱵᱤᱠᱟᱥ ᱫᱚ ᱵᱟᱭ ᱦᱩᱭᱩᱜᱼᱟ᱾ ᱯᱮᱭᱟ ᱟᱹᱛᱩ, ᱢᱮᱱᱫᱚ ᱰᱟᱸᱰᱵᱳᱥ, ᱠᱟᱱᱴᱟᱵᱚᱱᱤ, ᱤᱪᱟᱹᱜ ᱥᱟᱶᱛᱮ ᱯᱩᱱᱱᱟᱯᱟᱞᱤ ᱯᱚᱧᱪᱟᱭᱮᱛ ᱨᱮ ᱡᱟᱦᱟᱸ ᱛᱤᱱᱟᱹᱜ ᱜᱮ ᱥᱟᱱᱛᱟᱲ ᱟᱹᱛᱩ ᱢᱮᱱᱟᱜ, ᱡᱚᱛᱚ ᱠᱚᱣᱟᱜ ᱜᱚᱯᱚᱲᱚ ᱛᱮ, ᱜᱚᱲᱚ ᱜᱚᱯᱚᱲᱚ ᱛᱮ ᱛᱮᱦᱮᱧ ᱨᱩᱱᱴᱟ ᱠᱚᱢᱯᱟᱱᱤ ᱛᱟᱵᱚᱱ ᱞᱟᱹᱜᱤᱫ ᱞᱮ ᱡᱟᱣᱨᱟ ᱟᱠᱟᱱᱟ᱾ ᱟᱨ ᱡᱟᱦᱟᱸᱭ ᱠᱚ ᱱᱟᱦᱟᱜ ᱱᱚᱣᱟ ᱯᱩᱱᱱᱟᱯᱟᱞᱤ ᱯᱚᱧᱪᱟᱭᱮᱛ ᱡᱟᱯᱟᱜ ᱨᱮ ᱵᱚ ᱥᱮᱴᱮᱨ ᱟᱠᱟᱱᱟ, ᱩᱱᱠᱩ ᱠᱚᱦᱚᱸ ᱪᱟᱹᱠᱨᱤ ᱨᱮᱫᱚ ᱟᱞᱮ ᱡᱚᱛᱚ ᱦᱚᱲ ᱵᱟᱞᱮ ᱟᱥᱟ ᱫᱟᱲᱮᱭᱟᱜᱼᱟ᱾ ᱯᱩᱱᱱᱟᱯᱟᱞᱤ ᱯᱚᱧᱪᱟᱭᱮᱛ ᱯᱟᱦᱴᱟ ᱠᱷᱚᱱ ᱥᱟᱹᱜᱩᱱ ᱫᱟᱨᱟᱢ᱾ ᱪᱟᱹᱠᱨᱤ ᱵᱟᱠᱷᱨᱟ ᱜᱚᱴᱟ ᱫᱤᱥᱚᱢ ᱟᱨ ᱱᱚᱜᱼᱚᱭ ᱱᱚᱝᱠᱟ ᱛᱮ ᱵᱟᱲᱟᱭ ᱠᱮᱜᱼᱟ ᱵᱚ ᱡᱮ ᱨᱩᱱᱴᱟ ᱠᱳᱢᱯᱟᱱᱤ ᱟᱵᱚ ᱠᱚ ᱛᱟᱞᱟᱛᱮ ᱟᱨᱦᱚᱸ ᱟᱹᱰᱤ ᱥᱩᱨ ᱫᱤᱱ ᱨᱮ ᱦᱤᱡᱩᱜ ᱮ ᱨᱤᱠᱟᱹᱭᱮᱜᱼᱟ᱾ ᱛᱚ ᱱᱚᱣᱟ ᱨᱤᱠᱟᱹ ᱤᱫᱤ ᱠᱟᱛᱮ ᱛᱮᱦᱮᱧ ᱟᱵᱚ ᱱᱚᱣᱟ ᱨᱟᱸᱜᱟᱣ ᱨᱮᱞᱤ ᱵᱚ ᱫᱚᱦᱚ ᱟᱠᱟᱫᱼᱟ᱾ ᱴᱤᱠᱟᱹᱣ ᱫᱚᱦᱚ ᱞᱟᱹᱜᱤᱫ ᱨᱟᱸᱜᱟᱣ ᱨᱮᱞᱤ ᱵᱚ ᱫᱚᱦᱚ ᱟᱠᱟᱫᱼᱟ᱾ ᱛᱚ ᱟᱵᱚ ᱵᱚ ᱵᱟᱲᱟᱭ ᱜᱮᱭᱟ ᱡᱮ ᱢᱤᱫᱴᱟᱝ ᱠᱟᱹᱨᱠᱷᱟᱱᱟ ᱠᱷᱚᱱ ᱡᱩᱫᱤ ᱫᱷᱩᱸᱜᱤᱭᱟᱹ ᱚᱰᱚᱠᱚᱜᱼᱟ, ᱫᱷᱩᱸᱜᱤᱭᱟᱹ ᱫᱚ ᱯᱟᱞᱮ ᱵᱟᱝ ᱵᱚ ᱟᱴᱠᱟᱣ ᱫᱟᱲᱮᱭᱟᱜᱼᱟ᱾ ᱟᱵᱚ ᱫᱚᱠᱚ ᱢᱮᱛᱟ ᱵᱚᱱ ᱠᱟᱱᱟ, ᱵᱟᱝ ᱫᱚ ᱫᱷᱩᱸᱜᱤᱭᱟᱹ ᱫᱚ ᱟᱯᱮᱭᱟᱜ ᱞᱟᱹᱜᱤᱫ ᱫᱚ ᱵᱟᱝ ᱪᱤᱠᱟᱹᱜᱼᱟ, ᱞᱮᱠᱷᱟ ᱥᱮᱫ ᱜᱮ ᱫᱷᱩᱸᱜᱤᱭᱟᱹ ᱫᱚ ᱚᱴᱟᱝᱚᱜᱼᱟ᱾ ᱮᱠᱮᱱ ᱱᱚᱣᱟ ᱫᱚ ᱟᱵᱚ ᱠᱚ ᱵᱮᱱᱟᱣ, ᱵᱚᱠᱟ ᱠᱚ ᱵᱮᱱᱟᱣᱮᱫ ᱵᱚᱱᱟ᱾ ᱥᱮᱫᱟᱭ ᱡᱟᱦᱟᱸ ᱞᱮᱠᱟ ᱟᱵᱚᱨᱮᱱ ᱦᱟᱯᱲᱟᱢ ᱠᱚ ᱛᱟᱦᱮᱸ ᱠᱟᱱ ᱛᱟᱦᱮᱸᱫ, ᱩᱱᱠᱩ ᱫᱚ ᱡᱟᱦᱟᱱᱟᱜ ᱠᱟᱛᱷᱟ ᱜᱮᱠᱚ ᱢᱮᱛᱟ ᱠᱚ ᱛᱟᱦᱮᱸᱫ, ᱚᱱᱟ ᱛᱮᱜᱮ ᱦᱚᱭ ᱵᱚ ᱯᱟᱹᱛᱭᱟᱹᱜ ᱛᱟᱦᱮᱸᱫ᱾ ᱮᱠᱷᱟᱱ ᱱᱤᱛᱚᱜ ᱟᱵᱚ ᱯᱟᱹᱛᱭᱟᱹᱣ ᱦᱚᱪᱚ ᱦᱚᱪᱚ ᱞᱟᱹᱜᱤᱫ ᱟᱹᱰᱤ ᱞᱮᱠᱟᱱ ᱱᱟᱱᱟ ᱦᱩᱱᱟᱹᱨ ᱠᱟᱛᱷᱟ ᱠᱚ ᱢᱮᱛᱟ ᱵᱚᱱ ᱠᱟᱱᱟ᱾ ᱞᱟᱹᱭ ᱵᱤᱱ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱦᱩᱭᱩᱜ ᱠᱟᱱᱟ ᱥᱩᱫᱷᱟᱹᱨ ᱢᱟᱨᱰᱤ᱾ ᱟᱹᱛᱩ ᱫᱚ ᱦᱩᱭᱩᱜ ᱠᱟᱱᱟ ᱟᱱᱚᱱᱫᱚᱯᱩᱨ᱾ ᱟᱱᱚᱱᱫᱚᱯᱩᱨ ᱫᱚ ᱱᱤᱛᱚᱜ ᱡᱟᱦᱟᱸ ᱨᱩᱝᱴᱟᱹ ᱠᱳᱢᱯᱟᱱᱤ ᱢᱮᱱᱮᱫᱼᱟ, ᱚᱱᱟ ᱨᱮᱱᱟᱜ ᱥᱮᱱᱴᱟᱨ ᱠᱟᱱᱟ᱾ ᱯᱩᱨᱩᱵ ᱨᱮ ᱛᱟᱦᱮᱱᱟ ᱠᱟᱱᱴᱟᱵᱟᱱᱤ, ᱯᱚᱪᱷᱤᱢ ᱨᱮ ᱛᱟᱦᱮᱱᱟ ᱜᱩᱨᱩ ᱜᱚᱢᱠᱮ ᱟᱹᱛᱩ, ᱡᱟᱱᱟᱢ ᱟᱹᱛᱩ ᱦᱩᱭᱩᱜ ᱠᱟᱱᱟ ᱰᱟᱱᱰᱵᱳᱥ ᱰᱟᱦᱟᱨᱰᱤ᱾ ᱟᱫᱚ ᱟᱞᱮ ᱫᱚ ᱦᱩᱭᱩᱜ ᱠᱟᱱᱟ ᱱᱚᱣᱟ ᱞᱟᱹᱜᱤᱫ ᱞᱮ ᱦᱮᱡ ᱞᱮᱱᱟ, ᱛᱮᱦᱮᱧ ᱚᱸᱰᱮ ᱡᱟᱦᱟᱸ ᱦᱩᱭᱩᱜ ᱠᱟᱱᱟ ᱯᱚᱞᱩᱥᱚᱱ ᱰᱤᱯᱟᱨᱴᱢᱮᱱᱴ ᱨᱮᱱᱟᱜ ᱮᱠᱡᱤᱠᱤᱭᱩᱴᱤᱵᱷ ᱥᱟᱢᱟᱨᱤ ᱡᱟᱦᱟᱸ ᱮᱢ ᱟᱠᱟᱫᱼᱟ, ᱟᱹᱫᱤᱵᱟᱹᱥᱤ ᱠᱚᱣᱟᱜ ᱫᱚ ᱳᱭᱛᱤᱦᱟᱥᱤᱠ ᱡᱟᱭᱜᱟ ᱵᱟᱹᱱᱩᱜ ᱟᱱᱟᱝ, ᱫᱮᱵᱚᱥᱛᱷᱚᱞ ᱦᱚᱸ ᱵᱟᱹᱱᱩᱜ ᱟᱱᱟᱝ᱾ ᱮᱱᱠᱷᱟᱱ ᱫᱚ ᱱᱚᱰᱮ ᱠᱷᱚᱱ ᱵᱩᱡᱷᱟᱹᱜ ᱠᱟᱱᱟ ᱪᱮᱫ ᱵᱟᱹᱱᱩᱜ ᱟᱱᱟᱝ᱾ ᱛᱮᱦᱮᱧ ᱟᱠᱚ ᱦᱤᱥᱟᱹᱵ ᱛᱮᱫᱚ ᱳᱭᱛᱤᱦᱟᱥᱤᱠ ᱡᱟᱭᱜᱟ ᱫᱚ ᱵᱟᱹᱱᱩᱜ ᱟᱱᱟᱝ, ᱟᱹᱫᱤᱵᱟᱹᱥᱤ ᱟᱵᱚ ᱳᱭᱛᱤᱦᱟᱥᱤᱠ ᱡᱟᱭᱜᱟ ᱢᱤᱫᱴᱟᱝ ᱢᱮᱱᱟᱜᱼᱟ, ᱜᱩᱨᱩ ᱜᱚᱢᱠᱮᱭᱟᱜ ᱡᱟᱱᱟᱢ ᱡᱟᱭᱜᱟ ᱢᱮᱱᱟᱜᱼᱟ, ᱜᱩᱨᱩ ᱜᱚᱢᱠᱮᱭᱟᱜ ᱥᱟᱫᱷᱚᱱ ᱛᱷᱟᱱ ᱢᱮᱱᱟᱜᱼᱟ᱾ ᱛᱮᱦᱮᱧ ᱢᱤᱫᱴᱟᱝ ᱡᱟᱹᱛᱤ ᱟᱨ ᱥᱟᱶᱛᱟ ᱵᱟᱧᱪᱟᱣᱼᱟ ᱢᱟᱱᱮ ᱚᱱᱟ ᱱᱤᱦᱟᱹᱛ ᱚᱱᱟ ᱡᱤᱱᱤᱥ ᱫᱚᱨᱠᱟᱨ᱾ ᱜᱩᱨᱩ ᱜᱚᱢᱠᱮ ᱦᱚᱸ ᱢᱮᱱ ᱟᱠᱟᱫᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱨᱚᱲᱮᱢ ᱟᱫ ᱞᱮᱨᱮ, ᱚᱞᱮᱢ ᱟᱫ ᱞᱮᱨᱮ, ᱫᱷᱚᱨᱚᱢ ᱮᱢ ᱟᱫ ᱞᱮᱨᱮ, ᱟᱢ ᱦᱚᱸ ᱟᱫᱚᱜ᱾ ᱚᱱᱠᱟ ᱜᱮ ᱟᱵᱚᱣᱟᱜ ᱥᱟᱶᱛᱟ ᱵᱟᱭ ᱛᱟᱦᱮᱱᱟ᱾ ᱡᱟᱦᱟᱸ ᱡᱟᱹᱛᱤ ᱠᱚ ᱛᱮᱦᱮᱧ ᱠᱚ ᱩᱛᱱᱟᱹᱣ ᱟᱠᱟᱱᱟ, ᱩᱱᱠᱩᱣᱟᱜ ᱳᱭᱛᱤᱦᱟᱥᱤᱠ ᱫᱚ ᱡᱚᱛᱚ ᱢᱮᱱᱟᱜ ᱜᱮᱭᱟ᱾ ᱡᱟᱦᱟᱸ ᱞᱮᱠᱟ ᱵᱷᱟᱨᱚᱛ ᱩᱛᱱᱟᱹᱣ ᱞᱟᱹᱜᱤᱫ ᱢᱚᱦᱟᱛᱢᱟ ᱜᱟᱱᱫᱷᱤ ᱪᱷᱩᱴᱟᱹᱣ ᱮᱱᱟᱭ, ᱥᱚᱵᱚᱨᱢᱚᱛᱤ ᱟᱥᱨᱚᱢ ᱛᱟᱭ ᱢᱮᱱᱟᱜᱼᱟ, ᱱᱤᱛᱚᱜ ᱦᱚᱸ ᱢᱮᱱᱟᱜ ᱜᱮᱭᱟ᱾ ᱳᱰᱤᱥᱟ ᱡᱩᱫᱤ ᱤᱭᱟᱹ ᱞᱮᱱᱟ, ᱩᱛᱠᱚᱲᱚ ᱢᱚᱬᱤ, ᱩᱛᱠᱚᱲᱚ ᱢᱚᱬᱤ ᱪᱮᱫᱟᱜ ᱠᱚ ᱧᱩᱛᱩᱢ ᱠᱮᱫᱮᱭᱟ? ᱩᱛᱠᱚᱲᱚ ᱢᱚᱬᱤ, ᱩᱱᱤ ᱦᱩᱭᱩᱜ ᱠᱟᱱᱟ ᱥᱚᱛᱭᱚᱵᱟᱫᱤ᱾ ᱥᱚᱛᱭᱚᱵᱟᱫᱤ ᱜᱚᱱᱚᱵᱤᱫᱽᱫᱟᱞᱚᱭ ᱵᱮᱱᱟᱣ ᱞᱮᱫᱟ, ᱚᱱᱟ ᱢᱚᱦᱮᱥᱣᱚᱨ ᱛᱮᱭᱟᱨᱤ ᱠᱟᱨᱠᱷᱟᱱᱟ᱾ ᱚᱱᱟ ᱦᱤᱥᱟᱹᱵ ᱛᱮ ᱱᱤᱛᱚᱜ ᱦᱚᱸ ᱚᱸᱰᱮ ᱢᱮᱱᱟᱜ ᱜᱮᱭᱟ᱾ ᱚᱸᱰᱮ ᱪᱮᱫ ᱠᱟᱹᱨᱠᱷᱟᱱᱟ ᱦᱩᱭ ᱞᱮᱱᱟ, ᱩᱱᱠᱩ ᱚᱠᱚᱭ ᱩᱲᱤᱭᱟ ᱠᱚ ᱨᱮᱵᱮᱱ ᱞᱮᱫ ᱠᱚ? ᱵᱟᱠᱚ ᱨᱮᱵᱮᱱ᱾ ᱚᱱᱟ ᱱᱤᱛᱤ ᱨᱮᱭᱟᱜ ᱫᱚ ᱵᱟᱞᱮ ᱨᱮᱵᱮᱱ ᱠᱟᱱᱟ᱾ ᱟᱨ ᱢᱤᱫᱴᱟᱝ ᱡᱤᱱᱤᱥ ᱠᱟᱛᱷᱟ ᱫᱚ ᱦᱩᱭᱩᱜ ᱠᱟᱱᱟ, ᱟᱹᱫᱤᱵᱟᱹᱥᱤ ᱠᱚᱣᱟᱜ ᱦᱟᱥᱟ ᱢᱟ ᱮᱴᱟᱜ ᱡᱟᱹᱛᱤ ᱵᱟᱠᱚ ᱤᱭᱟᱹ ᱫᱟᱲᱮᱭᱟᱜᱼᱟ᱾ ᱨᱩᱝᱴᱟᱹᱭ ᱢᱮᱱᱮᱫᱼᱟ ᱫᱚ ᱵᱟᱝᱟ, ᱯᱮᱥᱟ ᱟᱹᱭᱤᱱ ᱵᱟᱭ ᱞᱟᱹᱜᱩ ᱟᱠᱟᱫᱟ᱾ ᱟᱫᱚᱧ ᱢᱮᱛᱟᱭ ᱠᱟᱱᱟ, ᱵᱟᱝ, ᱟᱞᱮ ᱞᱮ ᱢᱮᱱᱟ ᱫᱚ ᱯᱮᱥᱟ ᱫᱚ ᱵᱟᱭ ᱞᱟᱹᱜᱩ ᱟᱠᱟᱫᱟ, ᱤᱧ ᱢᱮᱱᱮᱫᱼᱟ᱾ ᱵᱤᱨ ᱥᱤᱰᱩᱞ ᱮᱨᱤᱭᱟ ᱢᱮᱱᱛᱮ ᱫᱚᱢ ᱵᱟᱲᱟᱭᱟ ᱪᱮ ᱵᱟᱝᱟ? ᱛᱮᱦᱮᱧ ᱥᱚᱝᱵᱤᱫᱷᱟᱱ ᱨᱮ ᱵᱟᱵᱟ ᱥᱟᱦᱮᱵᱽ ᱟᱢᱵᱮᱫᱠᱚᱨ ᱮ ᱚᱞ ᱦᱚᱴᱚ ᱟᱠᱟᱫ ᱵᱤᱨ ᱥᱤᱰᱩᱞ ᱤᱫᱤ ᱠᱟᱛᱮ, ᱚᱱᱟ ᱨᱮᱱᱟᱜ ᱯᱨᱟᱥ ᱠᱚ ᱟᱹᱰᱤ ᱞᱮᱠᱟᱱ ᱢᱮᱱᱟᱜ ᱜᱮᱭᱟ᱾ ᱛᱮᱦᱮᱧ ᱚᱱᱟ ᱫᱚ ᱟᱹᱫᱤᱵᱟᱹᱥᱤ ᱠᱚᱣᱟᱜ ᱦᱟᱥᱟ ᱫᱚ ᱦᱩᱭᱩᱜ ᱠᱟᱱᱟ, ᱮᱴᱟᱜ ᱡᱟᱹᱛᱤ ᱵᱟᱠᱚ ᱤᱭᱟᱹ ᱫᱟᱲᱮᱭᱟᱜᱼᱟ᱾ ᱟᱨ ᱨᱩᱝᱴᱟᱹ ᱪᱮᱫ ᱩᱱᱤ ᱟᱹᱫᱤᱵᱟᱹᱥᱤ ᱠᱟᱱᱟᱭ? ᱚᱱᱟ ᱞᱟᱹᱜᱤᱫ ᱛᱮ ᱟᱵᱚᱨᱤᱱ ᱦᱚᱲ ᱠᱚᱧ ᱱᱮᱦᱚᱨᱮᱫ ᱠᱚᱣᱟ, ᱵᱟᱵᱟ ᱠᱚᱲᱟ ᱠᱚᱧ ᱱᱮᱦᱚᱨᱮᱫ ᱠᱚᱣᱟ, ᱱᱚᱣᱟ ᱡᱤᱱᱤᱥ ᱠᱚ ᱵᱟᱲᱟᱭ ᱢᱟ᱾ ITDA ᱢᱮᱱᱟᱜᱼᱟ, ᱤᱱᱴᱤᱜᱨᱮᱴᱮᱰ ᱴᱨᱟᱭᱵᱟᱞ ᱰᱮᱵᱷᱞᱚᱯᱢᱮᱱᱴ, ᱚᱱᱟ ᱤᱫᱤ ᱛᱮ ᱛᱮᱦᱮᱧ ᱟᱵᱚ ITDA ᱨᱮᱱᱟᱜ ᱡᱟᱦᱮᱨ ᱜᱟᱲ ᱞᱟᱹᱜᱤᱫ ᱫᱚ ᱴᱟᱠᱟ ᱵᱟᱭ ᱤᱭᱟᱹ ᱟᱠᱟᱫᱟ᱾ ᱦᱚᱞᱟ ᱢᱟᱦᱫᱮᱨ ᱨᱮ ᱯᱚᱧᱪᱟᱭᱮᱛ ᱚᱱᱟ 5 ᱵᱚᱪᱷᱚᱨ ᱨᱮᱱᱟᱜ ᱠᱷᱚᱥᱲᱟ ᱤᱫᱤ ᱠᱮᱜᱼᱟ, ᱡᱳᱡᱚᱱᱟ ᱠᱷᱚᱥᱲᱟ, ᱚᱱᱟᱨᱮ ᱡᱟᱦᱮᱨ ᱜᱟᱲ ᱯᱨᱚᱴᱮᱠᱥᱚᱱ ᱨᱮᱱᱟᱜ ᱪᱮᱫ ᱦᱚᱸ ᱚᱱᱩᱫᱟᱱ ᱵᱟᱹᱱᱩᱜᱼᱟ, ᱠᱤᱱᱛᱩ ᱢᱚᱱᱫᱤᱨ ᱨᱮᱭᱟᱜ ᱫᱚ ᱢᱮᱱᱟᱜᱼᱟ᱾ ᱚᱸᱰᱮ ᱠᱷᱚᱱ ᱢᱟ ᱩᱭᱦᱟᱹᱨᱚᱜ ᱢᱟ, ᱡᱚᱛᱚ ᱠᱚ ᱩᱭᱦᱟᱹᱨᱚᱜ ᱢᱟ, ᱪᱮᱫ ᱞᱮᱠᱟᱭᱮᱫ ᱵᱚᱱᱟ ᱥᱚᱨᱠᱟᱨ᱾ ᱩᱱᱟᱹᱜ ᱫᱤᱱ ᱢᱟ ᱯᱚᱧᱪᱟᱭᱮᱛ ᱠᱚᱨᱮ ᱠᱷᱚᱥᱲᱟ ᱤᱫᱤ ᱞᱟᱹᱜᱤᱫ ᱵᱟᱵᱚ ᱪᱟᱞᱟᱣ ᱠᱟᱛᱮ ᱢᱚᱱᱫᱤᱨ ᱯᱩᱱᱟᱯᱟᱹᱲᱤ ᱯᱚᱧᱪᱟᱭᱮᱛ ᱦᱩᱭᱩᱜ ᱠᱟᱱᱟ 90% ᱟᱹᱫᱤᱵᱟᱹᱥᱤ ᱡᱟᱦᱮᱨ ᱢᱮᱱᱟᱜᱼᱟ᱾ ᱡᱟᱦᱟᱸ ᱞᱮᱠᱟ ᱯᱩᱱᱟᱯᱟᱹᱲᱤ ᱟᱹᱛᱩ ᱢᱤᱫᱴᱟᱝ ᱯᱚᱧᱪᱟᱭᱮᱛ ᱠᱟᱱᱟ, ᱚᱱᱟ ᱟᱹᱛᱩ ᱨᱮ ᱡᱟᱦᱮᱨ ᱢᱮᱱᱟᱜᱼᱟ᱾ ᱚᱱᱟ ᱞᱟᱹᱜᱤᱫ ᱫᱚ ᱵᱟᱝ, ᱢᱚᱱᱫᱤᱨ ᱵᱮᱱᱟᱣ ᱯᱮ ᱡᱟᱦᱮᱨ ᱨᱮ᱾ ᱚᱱᱟ ᱟᱹᱫᱤᱵᱟᱹᱥᱤ ᱠᱚᱛᱮ ᱥᱟᱱᱛᱟᱲ ᱥᱚᱢᱟᱡᱽ ᱪᱮ, ᱢᱩᱱᱰᱟᱹ ᱥᱚᱢᱟᱡᱽ ᱪᱮ, ᱞᱟᱲᱠᱟ ᱥᱚᱢᱟᱡᱽ ᱪᱮ, ᱩᱲᱟᱹᱣ ᱥᱚᱢᱟᱡᱽ ᱪᱮ, ᱵᱟᱦᱨᱮ ᱠᱚ ᱮᱢᱟᱱ ᱠᱚ ᱠᱚᱨᱮ ᱢᱮᱱᱟᱜ, ᱡᱚᱛᱚ ᱦᱚᱲᱟᱜ ᱟᱵᱚᱣᱟᱜ ᱢᱟ ᱡᱟᱦᱮᱨ ᱜᱮ ᱛᱚ ᱢᱮᱱᱟᱜ᱾ ᱟᱵᱚ ᱫᱚ ᱛᱮᱦᱮᱧ ᱡᱟᱦᱟᱸ ᱵᱚᱸᱜᱟᱭᱮᱫ ᱠᱚᱣᱟ, ᱛᱮᱦᱮᱧ ᱫᱚ ᱵᱮᱱᱟᱣ ᱵᱚᱸᱜᱟ ᱫᱚ ᱵᱟᱹᱱᱩᱜ ᱟᱱᱟᱝ᱾ ᱥᱤᱥᱤᱨᱡᱟᱹᱣ ᱡᱟᱦᱟᱸᱭ ᱥᱤᱨᱡᱚᱱ ᱟᱠᱟᱫᱼᱟ, ᱚᱱᱟᱜᱮ ᱫᱷᱤᱨᱤ ᱟᱨ ᱫᱟᱨᱮ ᱠᱚ ᱵᱚᱸᱜᱟᱜ ᱠᱟᱱᱟ, ᱚᱱᱟ ᱵᱚᱸᱜᱟᱜ ᱠᱟᱱᱟ᱾ ᱚᱱᱟ ᱞᱟᱹᱜᱤᱫ ᱛᱮ ᱟᱞᱮ ᱫᱚ ᱚᱱᱟ ᱜᱮᱞᱮ ᱪᱷᱩᱴᱟᱹᱣ ᱠᱟᱱᱟ᱾ ᱛᱮᱦᱮᱧ ᱫᱚ ᱟᱞᱮ ᱫᱚ ᱤᱪᱟᱹᱜ ᱜᱷᱩᱴᱩ ᱰᱟᱸᱰᱵᱩᱥ, ᱦᱳᱭ, ᱟᱱᱚᱱᱫᱚᱯᱩᱨ ᱰᱟᱸᱰᱵᱩᱥ ᱪᱮ ᱟᱨ ᱠᱟᱴᱟᱵᱨᱤᱞ ᱫᱩᱜ ᱫᱚ ᱵᱟᱝᱟ, ᱟᱵᱚᱣᱟᱜ ᱥᱟᱱᱛᱟᱲ ᱡᱟᱹᱛᱤ ᱫᱩᱜ ᱞᱟᱹᱜᱤᱫ ᱞᱮ ᱪᱷᱩᱴᱟᱹᱣ ᱠᱟᱱᱟ᱾ ᱥᱟᱱᱛᱟᱲ ᱡᱟᱹᱛᱤ ᱵᱟᱧᱪᱟᱜ ᱢᱟ, ᱥᱟᱱᱛᱟᱲ ᱥᱚᱢᱟᱡᱽ ᱵᱟᱧᱪᱟᱜ ᱢᱟ, ᱥᱟᱱᱛᱟᱲᱟᱜ ᱫᱷᱚᱨᱚᱢ ᱵᱟᱧᱪᱟᱜ ᱢᱟ, ᱚᱱᱟ ᱞᱟᱹᱜᱤᱫ ᱞᱮ ᱪᱷᱩᱴᱟᱹᱣ ᱠᱟᱱᱟ᱾ ᱢᱟ ᱛᱚᱵᱮ ᱟᱹᱞᱤᱧᱟᱜ ᱢᱤᱫ ᱵᱟᱨ ᱢᱮᱱ ᱠᱟᱛᱮ᱾ धन्यवाद उपसभापति महोदय। मैं ओडिशा के मयूरभंज जिला के रायरंगपुर उपमंडल में एक मेगा स्टील प्लांट स्थापना करने की मांग पर केंद्र सरकार की ध्यान आकर्षण करना चाहती हूँ। जिले में पर्याप्त संसाधन और खनिज संपदा है। जिले के लोग मेगा स्टील प्लांट के स्थापन के लिए आनंदपुर, कंटाबनी और डांडबोस गांव के साथ साथ आसपास के इलाके के हजार निवासियों के अपना ज्ञापन कई बार सौंपे हैं। कोई इस्पात कंपनी और एजेंसी इस क्षेत्र से लोहा और अन्य खनिज का खनन कर रहे हैं। पिछले कुछ वर्षों से सिंचाई के सुविधा कमी और अपर्याप्त बारिश के कारण क्षेत्र में खेती प्रभावित हो रहा है और इसका असर स्थानीय किसानों के आय स्तर पर पड़ रहा है। इस परिस्थिति में मयूरभंज जिला में एक मेगा स्टील प्लांट की स्थापना करने की लोगों को स्थापना की जरूरत है। लोगों को रोजगार मिलेगा, जिला का सामाजिक अर्थनैतिक स्थिति में सुधार आएगा। महोदय, मैं आपके माध्यम से सरकार से अनुरोध करती हूँ कि इस विषय को गुरुत्व देकर मयूरभंज जिला में एक मेगा स्टील प्लांट स्थापना करना। आदिवासी एकता जिंदाबाद। जिंदाबाद, जिंदाबाद। रुंगटा company go back. Go back, go back. Rungta company go back. Go back, go back. ଆମର ଦାବି ନ୍ୟାଯ୍ୟ ଦାବି, ସରକାର ତୁମେ ମାନି ନିଅ। ମାନି ନିଅ, ମାନି ନିଅ। ନ ମାନିଲେ ଲଢ଼େଇ ହେବ। Go back, go back. Rungta company go back. Go back, go back. Rungta company go back. Go back, go back. ଆଦିବାସୀ ଏକତା ଜିନ୍ଦାବାଦ। ଜିନ୍ଦାବାଦ, ଜିନ୍ଦାବାଦ। ଆଦିବାସୀ ଏକତା ଜିନ୍ଦାବାଦ। ଜିନ୍ଦାବାଦ, ଜିନ୍ଦାବାଦ। ଆଦିବାସୀ ଏକତା ଜିନ୍ଦାବାଦ। ଜିନ୍ଦାବାଦ, ଜିନ୍ଦାବାଦ। ᱟᱢᱟᱜ ᱩᱯᱨᱩᱢ? ᱡᱚᱦᱟᱨ ᱜᱮ ᱥᱟᱱᱟᱢ ᱠᱚ᱾ ᱛᱮᱦᱮᱧ ᱱᱚᱣᱟ ᱩᱯᱚᱡᱤᱞᱞᱟᱯᱟᱞ ᱠᱟᱨᱡᱟᱞᱚᱭ ᱵᱟᱢᱚᱱᱜᱷᱟᱴᱤ ᱨᱟᱭᱨᱚᱝᱯᱩᱨ ᱨᱮ ᱟᱞᱮ ᱞᱮ ᱦᱮᱡ ᱥᱮᱴᱮᱨ ᱟᱠᱟᱱᱟ᱾ ᱛᱮᱦᱮᱧ ᱱᱚᱣᱟ ᱨᱩᱝᱴᱟ ᱠᱳᱢᱯᱟᱱᱤ ᱛᱮᱦᱮᱧ ᱟᱵᱚ ᱰᱟᱸᱰᱵᱩᱥ ᱟᱨ ᱤᱪᱟᱹᱜ ᱜᱷᱩᱴᱩ ᱟᱨ ᱠᱚᱱᱴᱟᱵᱚᱱᱤ ᱟᱨ ᱚᱱᱟ ᱥᱟᱶᱛᱮ ᱠᱩᱞᱟᱹᱭᱵᱤᱨᱟᱹ ᱱᱚᱣᱟ ᱢᱚᱭᱩᱨᱵᱷᱚᱸᱡᱽ ᱨᱮ ᱡᱟᱦᱟᱸ ᱟᱵᱚ ᱡᱟᱦᱟᱸ ᱯᱷᱤᱯᱛᱷ ᱥᱤᱰᱩᱞ ᱮᱨᱤᱭᱟ ᱨᱮ ᱛᱮᱦᱮᱧ ᱚᱠᱟ ᱨᱮᱦᱚᱸ ᱱᱚᱣᱟ ᱨᱩᱝᱴᱟ ᱠᱳᱢᱯᱟᱱᱤ ᱯᱷᱮᱠᱴᱨᱤ ᱵᱟᱵᱚ ᱞᱟᱜᱟᱣ ᱦᱚᱪᱚᱭᱟ᱾ ᱪᱮᱫᱟᱜ ᱱᱚᱣᱟ ᱚᱛ ᱦᱟᱥᱟ ᱱᱚᱣᱟ ᱟᱵᱚᱣᱟᱜ ᱠᱟᱱᱟ, ᱱᱚᱣᱟ ᱟᱵᱚᱣᱟᱜ ᱚᱠᱟᱨᱮ ᱠᱟᱹᱯᱤ ᱵᱩᱨᱩ ᱢᱮᱱᱟᱜᱼᱟ, ᱟᱹᱫᱤᱵᱟᱹᱥᱤᱭᱟᱜ ᱫᱷᱚᱨᱚᱢ ᱥᱛᱷᱚᱞ ᱠᱟᱱᱟ, ᱚᱱᱟ ᱡᱟᱭᱜᱟ ᱠᱚᱨᱮ ᱥᱚᱨᱠᱟᱨ ᱟᱡ ᱢᱤᱢᱤᱫᱴᱟᱜ ᱯᱞᱟᱱ ᱢᱟᱱᱮ ᱵᱤᱥᱛᱷᱟᱯᱚᱱ ᱞᱟᱹᱜᱤᱫ ᱢᱤᱢᱤᱫᱴᱟᱜ ᱱᱚᱝᱠᱟ ᱯᱷᱮᱠᱴᱨᱤ ᱵᱮᱱᱟᱣ ᱟᱵᱚᱱ ᱠᱟᱱᱟ᱾ ᱱᱚᱣᱟ ᱫᱚ ᱠᱤᱱᱛᱩ ᱟᱞᱮ ᱱᱚᱣᱟ ᱯᱩᱨᱟᱹ ᱞᱮ ᱵᱤᱨᱳᱫᱷᱮᱜᱼᱟ᱾ ᱱᱚᱣᱟ ᱟᱵᱚ ᱱᱚᱣᱟ ᱨᱩᱝᱴᱟ ᱠᱳᱢᱯᱟᱱᱤ ᱡᱟᱦᱟᱸ ᱛᱤᱱ ᱵᱷᱳᱨ ᱱᱚᱣᱟ ᱢᱚᱭᱩᱨᱵᱷᱚᱸᱡᱽ ᱢᱟᱴᱤ ᱠᱷᱚᱱ ᱵᱟᱭ ᱨᱩᱣᱟᱹᱲᱟᱭ, ᱩᱱ ᱵᱷᱳᱨ ᱱᱚᱣᱟ ᱢᱚᱭᱩᱨᱵᱷᱚᱸᱡᱽ ᱟᱹᱫᱤᱵᱟᱹᱥᱤ ᱠᱚᱣᱟᱜ ᱡᱤᱣᱤ ᱨᱮ ᱥᱮᱸᱜᱮᱞ ᱟᱛᱟᱨᱚᱜ ᱠᱟᱱᱟ᱾ ᱟᱨ ᱩᱱ ᱵᱷᱳᱨ ᱫᱚ ᱱᱚᱰᱮ ᱮᱢᱮᱞᱮ, ᱮᱢᱯᱤ ᱟᱨ ᱵᱟᱝᱠᱷᱟᱱ ᱱᱩᱠᱩ ᱱᱚᱰᱮᱱ ᱠᱚ ᱥᱚᱨᱠᱟᱨ, ᱡᱟᱦᱟᱸ ᱵᱚᱱ ᱢᱮᱛᱟᱭ ᱠᱟᱱᱟ ᱟᱵᱚᱭᱤᱡ ᱢᱩᱠᱷᱭᱚᱢᱚᱱᱛᱨᱤ ᱢᱳᱦᱚᱱ ᱥᱚᱨᱠᱟᱨ, ᱱᱩᱠᱩᱣᱟᱜ ᱪᱟᱞᱤ ᱪᱚᱞᱚᱱ ᱛᱮ ᱛᱮᱦᱮᱧ ᱟᱵᱚ ᱟᱹᱫᱤᱵᱟᱹᱥᱤ ᱠᱚ ᱟᱹᱠᱷᱨᱤᱧᱮᱫ ᱵᱚᱱᱟ᱾ ᱱᱚᱝᱠᱟ ᱡᱩᱫᱤ ᱠᱚ ᱠᱟᱹᱢᱤᱭᱟ, ᱟᱜᱟᱢ ᱫᱤᱱ ᱨᱮ ᱟᱹᱫᱤᱵᱟᱹᱥᱤ ᱱᱚᱣᱟ ᱨᱟᱭᱨᱚᱝᱯᱩᱨ ᱚᱧᱪᱚᱞ ᱨᱮ ᱟᱨ ᱵᱟᱝᱠᱷᱟᱱ ᱢᱚᱭᱩᱨᱵᱷᱚᱸᱡᱽ ᱪᱮᱛᱟᱱ ᱨᱮ ᱟᱹᱰᱤ ᱢᱟᱨᱟᱝ ᱦᱩᱞ ᱞᱮ ᱮᱦᱚᱵᱟ᱾ ᱟᱨ ᱮᱱᱦᱚᱸ ᱟᱞᱮ ᱱᱚᱣᱟ ᱵᱷᱤᱴᱟ ᱢᱟᱹᱴᱤ, ᱢᱮᱱᱠᱷᱟᱱ ᱟᱞᱮᱭᱟᱜ ᱫᱤᱥᱚᱢ, ᱟᱞᱮᱭᱟᱜ ᱚᱛ ᱦᱟᱥᱟ, ᱟᱞᱮᱭᱟᱜ ᱦᱚᱠ ᱚᱫᱷᱤᱠᱟᱨ, ᱡᱚᱱᱢᱚ ᱢᱟᱹᱴᱤ ᱱᱚᱰᱮ ᱫᱚ ᱵᱟᱞᱮ ᱟᱲᱟᱜᱟ᱾ ᱢᱟ ᱛᱚᱵᱮ ᱥᱟᱱᱟᱢ ᱠᱚ ᱛᱮᱦᱮᱧ ᱠᱚ ᱪᱤᱨᱜᱟᱹᱞ ᱟᱱᱟ ᱞᱮ ᱢᱮᱛᱟ ᱯᱮ ᱠᱟᱱᱟ᱾ ᱛᱮᱦᱮᱧ ᱱᱚᱣᱟ ᱟᱵᱚᱣᱟᱜ ᱵᱷᱚᱸᱡᱽ ᱫᱤᱥᱚᱢ ᱟᱵᱚᱣᱟᱜ ᱵᱚᱱ ᱨᱚᱯᱷᱟ ᱨᱩᱣᱟᱹᱲᱟ᱾ ᱥᱩᱱᱟᱹᱨᱟᱢ ᱥᱚᱨᱮᱱ, ᱵᱷᱚᱸᱡᱽ ᱵᱤᱨ ᱥᱩᱱᱟᱹᱨᱟᱢ ᱥᱚᱨᱮᱱ ᱛᱤᱠᱤᱱ ᱠᱤᱱ ᱞᱟᱹᱲᱦᱟᱹᱭ ᱞᱮᱱᱟ᱾ ᱚᱱᱟ ᱥᱟᱶᱛᱮ ᱟᱨᱦᱚᱸ ᱡᱟᱹᱛᱤ ᱞᱟᱹᱜᱤᱫ ᱥᱤᱫᱩ ᱠᱟᱹᱱᱦᱩ, ᱪᱟᱸᱫᱽ ᱵᱷᱟᱭᱨᱳ ᱱᱚᱣᱟ ᱵᱷᱟᱨᱚᱛ ᱫᱤᱥᱚᱢ ᱨᱮᱠᱚ ᱞᱟᱹᱲᱦᱟᱹᱭ ᱟᱠᱟᱱᱟ᱾ ᱮᱱᱠᱷᱟᱱ ᱛᱮᱦᱮᱧ ᱚᱱᱠᱟᱱ ᱚᱠᱛᱚ ᱥᱮᱴᱮᱨ ᱟᱠᱟᱱᱟ, ᱥᱟᱱᱟᱢ ᱟᱹᱫᱤᱵᱟᱹᱥᱤ ᱠᱚ ᱪᱤᱨᱜᱟᱹᱞᱚᱜ ᱢᱟ᱾ ᱱᱚᱣᱟ ᱫᱚ ᱛᱮᱦᱮᱧ ᱱᱚᱣᱟ ᱰᱟᱸᱰᱵᱩᱥ ᱟᱹᱛᱩ ᱪᱮ ᱠᱩᱞᱟᱹᱭᱵᱤᱨᱟᱹ ᱟᱹᱛᱩ ᱪᱮ ᱱᱚᱣᱟ ᱢᱤᱫᱴᱟᱝ ᱠᱟᱱᱴᱟᱵᱚᱱᱤ ᱟᱹᱛᱩ ᱨᱮᱱᱟᱜ ᱠᱟᱛᱷᱟ ᱫᱚ ᱵᱟᱝ ᱠᱟᱱᱟ᱾ ᱛᱮᱦᱮᱧ ᱵᱟᱹᱭ ᱵᱟᱹᱭ ᱛᱮ ᱵᱚᱞᱚᱱ ᱠᱟᱱᱟ ᱥᱚᱨᱠᱟᱨ ᱟᱹᱛᱩ ᱟᱹᱛᱩ ᱚᱲᱟᱜ ᱫᱷᱟᱹᱨᱤᱡ᱾ ᱛᱮᱦᱮᱧ ᱠᱤᱱᱛᱩ ᱱᱚᱣᱟ ᱟᱵᱚ ᱵᱷᱤᱴᱟ ᱢᱟᱹᱴᱤ ᱪᱷᱟᱲᱟᱣ ᱠᱟᱛᱮᱱ ᱮᱴᱟᱜ ᱠᱚ ᱵᱟᱨᱦᱮ ᱟᱹᱜᱩ ᱠᱟᱛᱮᱱ ᱟᱨ ᱟᱵᱚ ᱠᱚ ᱵᱤᱥᱛᱷᱟᱯᱚᱱ ᱞᱟᱹᱜᱤᱫ ᱢᱤᱫᱴᱟᱝ ᱱᱤᱛᱤ ᱵᱮᱱᱟᱣ ᱠᱟᱭ᱾ ᱟᱡ ᱡᱩᱫᱤ ᱩᱱᱟᱹᱜ ᱱᱤᱛᱤ ᱢᱮᱱᱟᱜ ᱛᱟᱭ, ᱛᱮᱱ ᱫᱷᱚᱨᱚᱢ ᱠᱳᱰ ᱮᱢᱟ ᱞᱮᱢᱮ᱾ ᱟᱡ ᱡᱩᱫᱤ ᱩᱱᱟᱹᱜ ᱱᱤᱛᱤ ᱢᱮᱱᱟᱜ ᱠᱷᱟᱱ, ᱥᱟᱱᱛᱟᱲ ᱦᱚᱯᱚᱱ ᱞᱟᱹᱜᱤᱫ ᱚᱞ ᱪᱤᱠᱤ ᱢᱟᱱᱱᱚᱛᱟ ᱵᱟᱭ ᱧᱟᱢ ᱟᱠᱟᱫ ᱱᱤᱛᱚᱜ ᱫᱷᱟᱹᱨᱤᱡ ᱛᱮ, ᱠᱮᱡᱤ ᱴᱩ ᱯᱤᱡᱤ ᱫᱷᱟᱹᱨᱤᱡ ᱯᱟᱲᱦᱟᱣ ᱦᱚᱪᱚ ᱠᱚᱢᱮ᱾ ᱚᱠᱟᱨᱮ ᱵᱤᱥᱥᱚᱵᱤᱫᱽᱫᱟᱞᱚᱭ ᱥᱟᱱᱛᱟᱲᱤ ᱛᱮ ᱠᱚᱨᱟᱣ ᱦᱚᱪᱚᱭ ᱢᱮ᱾ ᱩᱱᱟᱹᱜ ᱛᱟᱢ ᱢᱚᱦᱚᱱ ᱥᱚᱨᱠᱟᱨ ᱟᱢᱟᱜ ᱨᱟᱡᱽ ᱢᱮᱱᱟᱜᱼᱟ, ᱩᱱᱟᱹᱜ ᱛᱟᱢ ᱟᱞᱮ ᱞᱟᱹᱜᱤᱫ ᱛᱮ ᱫᱟᱭᱟ ᱢᱮᱱᱟᱜᱼᱟ, ᱛᱮᱦᱮᱧ ᱠᱚᱞᱮᱡᱽ ᱵᱮᱱᱟᱣ ᱟᱞᱮ ᱢᱮ᱾ ᱨᱩᱝᱴᱟ ᱠᱳᱢᱯᱟᱱᱤ ᱫᱚ ᱵᱟᱞᱮ ᱫᱚᱨᱠᱟᱨᱚᱜ ᱠᱟᱱᱟ᱾ ᱩᱱᱤ ᱫᱚ ᱱᱚᱣᱟ ᱢᱚᱭᱩᱨᱵᱷᱚᱸᱡᱽ ᱠᱷᱚᱱ ᱟᱨᱦᱚᱸ ᱮᱴᱟᱜ ᱥᱮᱫ ᱤᱫᱤᱭᱮ ᱢᱮ᱾ ᱠᱤᱱᱛᱩ ᱟᱞᱮ ᱱᱚᱰᱮ ᱛᱮᱦᱮᱧ ᱟᱞᱮᱭᱟᱜ ᱦᱚᱠ ᱚᱫᱷᱤᱠᱟᱨ, ᱡᱟᱹᱛᱤ ᱚᱠᱟ ᱛᱮᱞᱮ ᱵᱟᱧᱪᱟᱣᱟ, ᱚᱠᱟ ᱞᱮ ᱚᱛ ᱦᱟᱥᱟ ᱞᱮ ᱵᱟᱧᱪᱟᱣᱟ, ᱚᱠᱟ ᱞᱮᱠᱟᱨᱮ ᱟᱞᱮ ᱛᱮᱦᱮᱧ ᱢᱟᱱᱮ ᱡᱟᱹᱛᱤ ᱵᱟᱠᱷᱟᱱ ᱫᱷᱚᱨᱚᱢ ᱢᱤᱫᱴᱟᱝ ᱠᱳᱰ ᱵᱟᱢ ᱮᱢ ᱫᱟᱲᱮᱭᱟᱜ ᱠᱟᱱᱟ᱾ ᱛᱮᱦᱮᱧ ᱵᱤᱠᱟᱥ ᱞᱟᱹᱜᱤᱫ ᱛᱮ ᱢᱤᱫᱴᱟᱝ ᱱᱚᱣᱟ ᱢᱟᱱᱮ ᱨᱩᱝᱴᱟ ᱠᱳᱢᱯᱟᱱᱤ ᱟᱹᱜᱩ ᱠᱟᱛᱮ ᱟᱞᱮᱭᱟᱜ ᱵᱤᱥᱛᱷᱟᱯᱚᱱ ᱞᱟᱹᱜᱤᱫ ᱮᱢ ᱩᱭᱦᱟᱹᱨ ᱟᱠᱟᱫ, ᱱᱚᱣᱟ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱱᱚᱝᱠᱟ ᱡᱩᱫᱤ ᱦᱩᱭᱩᱜᱼᱟ, ᱛᱮᱦᱮᱧ ᱟᱵᱚ ᱢᱚᱭᱩᱨᱵᱷᱚᱸᱡᱽ ᱨᱤᱱ ᱴᱳᱴᱟᱞ ᱟᱹᱫᱤᱵᱟᱹᱥᱤ ᱠᱚ ᱡᱩᱢᱤᱫ ᱠᱟᱛᱮ ᱥᱚᱨᱠᱟᱨ ᱥᱟᱶ ᱞᱟᱹᱲᱦᱟᱹᱭ ᱞᱟᱹᱜᱤᱫ ᱦᱚᱸᱠᱚ ᱵᱚᱲᱦᱮᱜᱼᱟ᱾ ᱢᱟ ᱛᱚᱵᱮ ᱥᱟᱱᱟᱢ ᱠᱚ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱦᱟᱭ, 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 ᱦᱟᱭ᱾ ᱢᱳᱦᱚᱱ ᱢᱟᱹᱡᱷᱤ ᱦᱟᱭ, ᱦᱟᱭ᱾ ᱢᱳᱦᱚᱱ ᱢᱟᱹᱡᱷᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱢᱳᱦᱚᱱ ᱢᱟᱹᱡᱷᱤ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱚᱞᱮᱱ ᱱᱟᱭᱚᱱ ᱨᱟᱯᱟᱜ ᱠᱚᱢᱮ᱾ ᱨᱟᱯᱟᱜ ᱠᱚᱢᱮ, ᱨᱟᱯᱟᱜ ᱠᱚᱢᱮ᱾ ᱡᱚᱞᱮᱱ ᱱᱟᱭᱚᱱ ᱨᱟᱯᱟᱜ ᱠᱚᱢᱮ᱾ ᱨᱟᱯᱟᱜ ᱠᱚᱢᱮ, ᱨᱟᱯᱟᱜ ᱠᱚᱢᱮ᱾